ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱴᱩᱦᱩᱨ ᱞᱟᱜᱽᱲᱮ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱴᱩᱦᱩᱨ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ 8 ᱟᱱᱟᱜ ᱯᱷᱩᱨᱜᱟᱹᱞ ᱢᱟᱦᱟ ᱞᱟᱥᱟᱬᱦᱮᱫ ᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱱᱤᱛ ᱥᱤᱸᱜᱟᱹᱲ ᱡᱟᱹᱛᱤ ᱫᱤᱥᱟᱹᱭ ᱵᱷᱟᱥᱚᱱᱟ᱾ ᱡᱟᱹᱛᱤᱭᱟᱹᱨᱤ ᱛᱷᱚᱠ ᱨᱮ ᱟᱠᱟᱥᱵᱟᱱᱤ ᱨᱮᱭᱟᱜ ᱡᱷᱚᱛᱚᱢ ᱪᱮᱱᱮᱞ ᱨᱮ ᱱᱤᱛ ᱥᱤᱸᱜᱟᱹᱲ 7 ᱴᱟᱲᱟᱝ ᱠᱷᱚᱱ ᱫᱤᱥᱚᱢ ᱜᱚᱢᱠᱮᱭᱟᱜ ᱵᱷᱟᱥᱚᱱᱮ ᱩᱪᱷᱟᱹᱱᱟ᱾ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱨᱮᱦᱚᱸ ᱯᱳᱭᱞᱳ ᱛᱮ ᱦᱤᱱᱫᱤ, ᱛᱟᱭᱚᱢ ᱛᱮ ᱤᱝᱨᱮᱡᱤ ᱯᱟᱹᱨᱥᱤ ᱛᱮ ᱚᱱᱟ ᱫᱚ ᱩᱪᱷᱟᱹᱱᱚᱜᱼᱟ᱾ ᱚᱱᱟ ᱛᱟᱭᱚᱢ ᱮᱞᱮᱠᱷᱟᱨᱤ ᱯᱟᱹᱨᱥᱤ ᱛᱮ ᱫᱤᱥᱚᱢ ᱜᱚᱢᱠᱮᱭᱟᱜ ᱵᱷᱟᱥᱚᱱ ᱟᱸᱡᱚᱢᱚᱜᱼᱟ᱾ ᱫᱤᱥᱚᱢ ᱡᱟᱠᱟᱛ ᱨᱮ ᱛᱮᱦᱮᱧ ᱫᱤᱥᱚᱢ ᱦᱟᱯᱟᱴᱤᱧ ᱩᱱᱩᱭᱦᱟᱹᱨ ᱢᱟᱦᱟ ᱢᱟᱱᱟᱣᱜ ᱠᱟᱱᱟ᱾ ᱱᱚᱣᱟ ᱞᱟᱥᱟᱬᱦᱮᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱚᱢ ᱦᱟᱹᱴᱤᱧ ᱨᱮᱭᱟᱜ ᱵᱷᱚᱭᱚᱝᱠᱚᱨ ᱚᱠᱛᱚ ᱯᱟᱨᱚᱢ ᱟᱹᱜᱩ ᱟᱠᱟᱫ ᱥᱟᱱᱟᱢ ᱫᱤᱥᱩᱣᱟᱹ ᱠᱚ ᱜᱟᱹᱦᱤᱨ ᱢᱟᱹᱱᱮ ᱥᱚᱫᱚᱨᱟᱫ ᱠᱚᱣᱟ᱾ ᱫᱤᱥᱚᱢ ᱩᱛᱱᱟᱹᱣ ᱨᱮ ᱩᱱᱠᱩᱣᱟᱜ ᱚᱥᱟᱢᱵᱷᱮᱲ ᱮᱱᱮᱢ ᱠᱟᱛᱷᱟ ᱦᱚᱸ ᱢᱟᱱᱚᱛᱟᱱ ᱢᱳᱫᱤ ᱫᱚᱭ ᱧᱩᱢ ᱛᱚᱨᱟ ᱠᱮᱫᱼᱟ᱾ ᱱᱚᱛᱮ ᱱᱚᱣᱟ ᱯᱚᱱᱚᱛ ᱨᱮᱦᱚᱸ ᱯᱟᱨᱴᱤᱥᱟᱱ ᱦᱚᱨᱚᱨ ᱨᱤᱢᱮᱢᱵᱨᱟᱱᱥ ᱰᱮ ᱥᱮ ᱫᱤᱥᱚᱢ ᱦᱟᱯᱟᱴᱤᱧ ᱢᱟᱦᱟ ᱢᱟᱱᱟᱣᱜ ᱠᱟᱱᱟ᱾ ᱱᱚᱣᱟ ᱞᱟᱥᱟᱬᱦᱮᱫ ᱛᱮ ᱱᱤᱭᱩ ᱴᱟᱣᱩᱱ ᱨᱮᱭᱟᱜ ᱠᱚᱱᱵᱷᱮᱱᱥᱚᱱ ᱥᱮᱱᱴᱟᱨ ᱨᱮ ᱯᱚᱱᱚᱛ ᱥᱠᱩᱞ ᱫᱚᱯᱛᱚᱨ ᱢᱚᱱᱛᱨᱤ ᱢᱟᱱᱚᱛᱟᱱ ᱫᱤᱯᱚᱠ ᱵᱚᱨᱢᱚᱱ ᱛᱮᱦᱮᱧ ᱢᱤᱫ ᱮᱠᱡᱤᱵᱤᱥᱚᱱ ᱮ ᱩᱰᱷᱟᱹᱣ ᱥᱟᱹᱜᱩᱱ ᱟᱠᱟᱫᱼᱟ᱾ ᱚᱥᱟᱢᱵᱷᱮᱲ ᱮᱱᱮᱢ ᱟᱨ ᱥᱟᱨᱦᱟᱣᱟᱱᱟᱜ ᱠᱟᱹᱢᱤ ᱠᱷᱟᱹᱛᱤᱨ ᱯᱷᱩᱨᱜᱟᱹᱞ ᱢᱟᱦᱟ ᱨᱮ ᱯᱚᱱᱚᱛ ᱨᱮᱱ 14 ᱡᱚᱱᱟ IPS officer ᱢᱩᱠᱷᱭᱚᱢᱚᱱᱛᱨᱤ ᱯᱚᱫᱚᱠ ᱠᱚ ᱧᱟᱢᱮᱫᱼᱟ᱾ ᱩᱱᱠᱩ ᱢᱩᱫᱽᱨᱮ ᱛᱩᱨᱩᱭ ᱡᱚᱱᱟ ᱫᱚ Chief Minister Medal for Outstanding Service 2026 ᱟᱨ ᱤᱨᱟᱹᱞ ᱡᱚᱱᱟ ᱫᱚ Chief Minister Medal for Commendable Service 2026 ᱞᱟᱹᱜᱤᱫ ᱠᱚ ᱵᱟᱪᱷᱱᱟᱣ ᱟᱠᱟᱱᱟ᱾ ᱢᱮᱱ ᱛᱚᱨᱟ ᱞᱮᱠ ᱠᱟᱱᱟ, ᱜᱟᱯᱟ ᱯᱷᱩᱨᱜᱟᱹᱞ ᱢᱟᱦᱟ ᱢᱟᱱᱟᱣ ᱟᱠᱷᱲᱟ ᱨᱮᱜᱮ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱩᱱᱠᱩ ᱢᱟᱹᱱ ᱥᱟᱛᱟᱞᱟᱜ ᱚᱱᱟ ᱢᱮᱰᱮᱞ ᱮ ᱪᱟᱞ ᱟᱠᱚᱣᱟ᱾ ᱠᱚᱱᱱᱟ ᱨᱚᱛᱱᱚ ᱢᱟᱦᱟ ᱢᱟᱱᱟᱣ ᱞᱟᱥᱟᱬᱦᱮᱫ ᱛᱮ ᱯᱚᱱᱚᱛ ᱨᱮᱭᱟᱜ ᱛᱤᱨᱞᱟᱹ ᱟᱨ ᱜᱤᱫᱽᱨᱟᱹ ᱵᱷᱟᱹᱞᱟᱹᱭ ᱫᱚᱯᱛᱚᱨ ᱫᱚ ᱛᱮᱦᱮᱧ ᱠᱳᱞᱠᱟᱛᱟ ᱨᱮ ᱦᱮᱱᱟᱜ ᱫᱷᱚᱱᱚᱫᱷᱟᱱᱱᱚ ᱚᱰᱤᱴᱳᱨᱤᱭᱟᱢ ᱨᱮ ᱢᱤᱫ ᱟᱠᱷᱲᱟᱭ ᱥᱟᱯᱲᱟᱣ ᱟᱠᱟᱫᱼᱟ᱾ ᱱᱚᱣᱟ ᱟᱠᱷᱲᱟ ᱨᱮ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱥᱮᱴᱮᱨ ᱮ ᱛᱟᱦᱮᱱᱟ᱾ ᱞᱟᱹᱭ ᱛᱚᱨᱟ ᱞᱮᱠ ᱠᱟᱱᱟ, ᱛᱟᱦᱮᱸ ᱠᱟᱱ ᱥᱚᱨᱠᱟᱨ ᱟᱢᱚᱞ ᱨᱮ 14 ᱟᱜᱚᱥᱴ ᱫᱚ ᱠᱚᱱᱱᱟᱥᱨᱤ ᱢᱟᱦᱟ ᱞᱮᱠᱟᱛᱮ ᱢᱟᱱᱟᱜ ᱠᱟᱱ ᱛᱟᱦᱮᱸ᱾ ᱛᱟᱭᱚᱢ ᱛᱮ ᱥᱚᱨᱠᱟᱨ ᱵᱚᱫᱚᱞᱮᱱ ᱛᱟᱭᱚᱢ ᱢᱩᱠᱷᱤᱭᱟᱹ ᱢᱚᱱᱛᱨᱤ ᱥᱩᱵᱷᱮᱱᱫᱩ ᱚᱫᱷᱤᱠᱟᱨᱤ ᱱᱚᱣᱟ ᱯᱟᱱᱛᱷᱟ ᱨᱮᱭᱟᱜ ᱧᱩᱛᱩᱢ ᱠᱚᱱᱱᱟ ᱨᱚᱛᱱᱚᱭ ᱫᱚᱦᱚ ᱠᱮᱫᱼᱟ, ᱡᱟᱦᱟᱸ ᱫᱟᱨᱟᱭ ᱛᱮ ᱯᱚᱱᱚᱛ ᱨᱮᱭᱟᱜ ᱥᱚᱨᱠᱟᱨᱤ ᱟᱨ ᱥᱚᱨᱠᱟᱨᱟᱜ ᱜᱚᱲᱚ ᱥᱚᱦᱚᱫ ᱮ ᱧᱟᱢᱮᱫ ᱥᱠᱩᱞ ᱨᱮᱱ 13 ᱠᱷᱚᱱ 18 ᱟᱨ 18 ᱠᱷᱚᱱ 19 ᱩᱢᱮᱨ ᱨᱮᱱ ᱛᱤᱨᱞᱟᱹ ᱯᱟᱹᱴᱷᱩᱣᱟᱹ ᱠᱚ ᱵᱟᱨ ᱫᱷᱟᱯ ᱛᱮ ᱠᱟᱹᱣᱰᱤ ᱜᱚᱲᱚ ᱥᱚᱦᱚᱫ ᱮᱢᱟ ᱟᱠᱚᱣᱟ᱾ ᱱᱚᱣᱟ ᱯᱚᱱᱚᱛ ᱨᱮ ᱢᱟᱨᱟᱝ ᱢᱚᱱᱛᱨᱤ ᱜᱨᱟᱢᱤᱱ ᱟᱵᱟᱥ ᱡᱳᱡᱚᱱᱟ ᱫᱤᱥᱟᱹ ᱟᱵᱟᱥ ᱯᱞᱟᱥ ᱠᱷᱚᱡᱽ ᱛᱚᱞᱟᱥ ᱵᱟᱵᱚᱫ ᱛᱮ ᱠᱟᱹᱢᱤ ᱢᱮᱭᱟᱫ ᱟᱨᱦᱚᱸ 15 ᱢᱟᱦᱟ ᱵᱟᱲᱦᱟᱣ ᱟᱠᱟᱱᱟ᱾ ᱯᱩᱨᱟᱹ ᱟᱜᱚᱥᱴ ᱪᱟᱸᱫᱚ ᱜᱮ ᱱᱚᱣᱟ ᱠᱟᱹᱢᱤ ᱫᱚ ᱪᱟᱞᱟᱜᱼᱟ ᱢᱮᱱᱛᱮ ᱯᱚᱧᱪᱟᱭᱮᱛ ᱟᱨ ᱟᱹᱛᱩ ᱩᱛᱱᱟᱹᱣ ᱫᱚᱯᱛᱚᱨ ᱢᱚᱱᱛᱨᱤ ᱢᱟᱱᱚᱛᱟᱱ ᱫᱤᱞᱤᱯ ᱜᱷᱳᱥ ᱮ ᱢᱮᱱ ᱟᱠᱟᱫᱼᱟ᱾ ᱢᱟᱱᱚᱛᱟᱱ ᱜᱷᱳᱥ ᱫᱚ ᱦᱚᱞᱟ ᱫᱩᱨᱜᱟᱹᱯᱩᱨ ᱨᱮ ᱦᱮᱱᱟᱜ ᱥᱤᱨᱤᱡᱚᱱᱤ ᱚᱰᱤᱴᱳᱨᱤᱭᱟᱢ ᱨᱮ ᱥᱟᱯᱲᱟᱣ ᱢᱤᱫ ᱛᱟᱱᱟᱪ ᱛᱚᱞᱟᱥ ᱫᱩᱯᱲᱩᱵ ᱨᱮ ᱱᱚᱣᱟᱭ ᱢᱮᱱ ᱟᱠᱟᱫᱼᱟ᱾ ᱠᱮᱱᱫᱨᱤᱭᱚ ᱛᱚᱫᱚᱱᱛᱚ ᱵᱩᱨᱳ, CBI, ᱫᱚ ᱱᱮᱥᱚᱜᱟᱜ ᱯᱷᱩᱱᱩᱨᱜᱟᱹᱞ ᱢᱟᱦᱟ ᱢᱟᱱᱟᱣ ᱞᱟᱥᱟᱬᱦᱮᱫ ᱛᱮ 21 ᱡᱚᱱᱟ ᱚᱯᱷᱤᱥᱟᱨ ᱫᱤᱥᱚᱢ ᱜᱚᱢᱠᱮ ᱯᱚᱫᱚ ᱟᱨ ᱵᱤᱥᱤᱥᱴᱚ ᱥᱮᱵᱟ ᱯᱚᱫᱚ ᱪᱟᱞ ᱠᱟᱛᱮ ᱢᱟᱹᱱ ᱢᱟᱱᱚᱛ ᱮ ᱥᱚᱫᱚᱨ ᱟᱫ ᱠᱚᱣᱟ᱾ ᱫᱤᱥᱚᱢ ᱜᱚᱢᱠᱮᱭᱟᱜ ᱧᱩᱢᱟᱱᱟᱜ ᱥᱮᱵᱟ ᱯᱚᱫᱚ ᱧᱟᱢ ᱟᱠᱟᱫ ᱠᱚ ᱢᱩᱫᱽᱨᱮ ᱥᱳᱵᱷᱟ ᱫᱚᱛᱛᱚ, ᱡᱚᱜᱽ ᱯᱩᱞᱤᱥ ᱥᱩᱯᱟᱨ ᱢᱚᱱᱳᱡᱽ ᱵᱚᱱᱫᱳᱯᱟᱫᱽᱫᱷᱟᱭ ᱟᱨ ᱜᱤᱱᱱᱤ ᱨᱟᱱᱟ ᱮᱢᱟᱱ ᱦᱮᱱᱟᱜ ᱠᱚᱣᱟ᱾ ᱵᱤᱪᱟᱹᱨ ᱵᱮᱵᱚᱥᱛᱷᱟ ᱨᱮ ᱥᱟᱯᱷᱟ ᱥᱟᱹᱯᱷᱤ ᱱᱤᱦᱤᱴ ᱠᱟᱜ ᱫᱤᱥᱟᱹ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱫᱚ ᱟᱡᱟᱜ ᱮᱢ ᱠᱟᱛᱷᱟᱭ ᱫᱚᱦᱚᱭᱟ ᱢᱮᱱᱛᱮ ᱫᱤᱥᱚᱢ ᱨᱮᱱ ᱥᱤᱨᱟᱹ ᱵᱤᱪᱟᱹᱨᱤᱭᱟᱹ ᱥᱩᱨᱡᱚᱠᱟᱱᱛᱚ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱠᱳᱨᱴ ᱨᱮᱭᱟᱜ ᱠᱟᱢᱠᱟᱡᱽ ᱥᱚᱨᱟᱥᱚᱨᱤ ᱩᱪᱷᱟᱹᱱ ᱥᱮ ᱞᱟᱭᱤᱵᱷ ᱥᱴᱨᱤᱢᱤᱝ ᱜᱮ ᱚᱱᱟ ᱨᱮᱭᱟᱜ ᱯᱨᱚᱢᱟᱱ ᱫᱚ᱾ ᱥᱤᱨᱟᱹ ᱵᱤᱪᱟᱹᱨᱤᱭᱟᱹ ᱥᱩᱨᱡᱚᱠᱟᱱᱛᱚ ᱫᱚ DD news ᱥᱟᱶ ᱠᱩᱯᱩᱞᱤ ᱨᱚᱯᱚᱲ ᱚᱠᱛᱮ ᱱᱚᱣᱟᱭ ᱢᱮᱱ ᱟᱠᱟᱫᱼᱟ᱾ ᱯᱚᱪᱷᱤᱢ ᱵᱚᱝᱜᱚ ᱥᱟᱹᱢᱩᱫ ᱡᱟᱯᱟᱜ ᱪᱮᱛᱟᱱ ᱨᱮ ᱩᱱᱟᱹᱣ ᱟᱠᱟᱱ ᱫᱟᱜ ᱨᱤᱢᱤᱞ ᱫᱚ ᱠᱮᱨᱢᱮ ᱯᱚᱪᱷᱤᱢ ᱩᱛᱛᱚᱨ ᱯᱚᱪᱷᱤᱢ ᱥᱮᱡ ᱞᱟᱦᱟᱜ ᱠᱟᱱᱟ᱾ ᱱᱚᱣᱟ ᱚᱨᱥᱚᱝ ᱛᱮ ᱛᱮᱦᱮᱧ ᱦᱚᱸ ᱟᱭᱢᱟ ᱡᱮᱞᱟ ᱨᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱯᱩᱨᱩᱵ ᱟᱨ ᱯᱚᱪᱷᱤᱢ ᱢᱮᱫᱤᱱᱯᱩᱨ, ᱡᱷᱟᱲᱜᱨᱟᱢ, ᱫᱚᱠᱷᱤᱱ 24 ᱯᱚᱨᱜᱚᱱᱟ, ᱯᱩᱨᱩᱞᱤᱭᱟ ᱟᱨ ᱯᱚᱪᱷᱤᱢ ᱵᱚᱨᱫᱷᱚᱢᱟᱱ ᱡᱮᱞᱟ ᱨᱮᱫᱚ ᱡᱷᱚᱢᱚᱨ ᱡᱟᱹᱲᱤ ᱨᱮᱭᱟᱜ ᱥᱟᱥᱟᱝ ᱥᱚᱱᱛᱚᱨ ᱵᱟᱨᱛᱮ ᱡᱟᱹᱨᱤ ᱟᱠᱟᱱᱟ᱾ ᱫᱚᱠᱷᱤᱱ 24 ᱯᱚᱨᱜᱚᱱᱟ ᱟᱨ ᱯᱩᱨᱩᱵ ᱢᱮᱫᱤᱱᱯᱩᱨ ᱨᱮᱭᱟᱜ ᱢᱤᱫ ᱵᱟᱨ ᱮᱞᱟᱠᱟ ᱨᱮ ᱦᱟᱫᱟᱨ ᱦᱚᱭ ᱨᱮᱱᱟᱜ ᱟᱸᱥ ᱦᱮᱱᱟᱜᱼᱟ᱾ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱥᱟᱨᱮᱡ ᱡᱮᱞᱟ ᱠᱚᱨᱮ ᱜᱷᱟᱱᱮ ᱡᱷᱤᱲᱤᱠ, ᱜᱷᱟᱱᱮ ᱡᱷᱚᱢᱚᱨ ᱡᱟᱹᱲᱤ ᱨᱮᱭᱟᱜ ᱥᱟᱥᱟᱝ ᱥᱚᱱᱛᱚᱨ ᱵᱟᱨᱛᱮ ᱡᱟᱹᱨᱤ ᱟᱠᱟᱱᱟ᱾ ᱚᱱᱛᱮ ᱩᱛᱛᱚᱨ ᱵᱚᱝᱜᱚ ᱨᱮᱭᱟᱜ ᱡᱚᱞᱯᱟᱭᱜᱩᱲᱤ ᱟᱨ ᱟᱞᱤᱯᱩᱨ ᱫᱩᱣᱟᱨ ᱡᱮᱞᱟ ᱨᱮ ᱛᱮᱦᱮᱧ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱡᱷᱟᱲᱠᱷᱚᱸᱰ ᱨᱮᱭᱟᱜ ᱵᱟᱦᱟᱞᱤ ᱵᱤᱱᱤᱰ ᱨᱮ ᱚᱱᱤᱭᱚᱢ ᱞᱟᱹᱞᱤᱥ ᱛᱮ ᱵᱤᱰᱟᱹᱦᱤ ᱠᱚᱣᱟᱜ ᱦᱩᱞᱥᱟᱹᱭ ᱞᱟᱲᱟᱣᱱᱟ ᱫᱚ ᱛᱮᱦᱮᱧ 21 ᱢᱟᱦᱟ ᱨᱮ ᱯᱟᱲᱟᱣ ᱮᱱᱟ᱾ ᱟᱠᱚᱣᱟᱜ ᱫᱟᱹᱵᱤ ᱡᱷᱟᱲᱠᱷᱚᱸᱰ ᱥᱴᱟᱯ ᱥᱤᱞᱮᱠᱥᱚᱱ ᱠᱚᱢᱤᱴᱤ, JSSC ᱟᱜ ᱠᱚᱢᱵᱟᱭᱤᱱᱰ ᱜᱨᱮᱡᱩᱭᱮᱴ ᱞᱮᱵᱷᱮᱞ, CGL ᱵᱤᱱᱤᱰ ᱵᱟᱹᱛᱤᱞ ᱠᱟᱛᱮ CBI ᱛᱚᱫᱚᱱᱛᱚ ᱠᱚᱨᱟᱣ ᱦᱩᱭᱩᱜ ᱢᱟ᱾ ᱱᱚᱣᱟ ᱵᱮᱜᱚᱨ ᱞᱟᱲᱟᱣᱱᱟ ᱡᱳᱨᱫᱟᱨ ᱠᱟᱫ ᱫᱤᱥᱟᱹ ᱩᱱᱠᱩ ᱫᱚ ᱜᱟᱯᱟ ᱛᱤᱨᱚᱝᱜᱟ ᱡᱟᱛᱨᱟ ᱠᱟᱹᱢᱤ ᱦᱚᱨᱟ ᱦᱚᱸᱠᱚ ᱪᱷᱟᱹᱴᱭᱟᱹᱨ ᱟᱠᱟᱫᱼᱟ᱾ ᱱᱚᱛᱮ ᱯᱟᱹᱴᱷᱩᱣᱟᱹ ᱠᱚᱫᱚ ᱦᱩᱞᱥᱟᱹᱭ ᱞᱟᱲᱟᱣᱱᱟ ᱠᱟᱹᱢᱤ ᱦᱚᱨᱟ ᱛᱩᱞᱟᱹᱣ ᱨᱩᱣᱟᱹᱲ ᱨᱮ ᱨᱮᱵᱮᱱ ᱵᱟᱹᱱᱩᱜ ᱠᱚᱣᱟ ᱢᱮᱱᱛᱮ ᱵᱟᱰᱟᱭ ᱟᱠᱟᱱᱟ᱾ ᱟᱡᱟᱜ ᱨᱚᱲ ᱠᱟᱛᱷᱟ ᱨᱮ ᱱᱮᱛᱟᱡᱤ ᱚᱯᱚᱢᱟᱱ ᱟᱠᱟᱱ ᱛᱮ ᱱᱚᱜᱮᱱᱫᱨᱚ ᱨᱟᱭ ᱳᱨᱚᱯᱷᱮ ᱚᱱᱚᱱᱛᱚ ᱢᱚᱦᱟᱨᱟᱡᱽ ᱫᱚ ᱤᱠᱟᱹᱭ ᱠᱷᱚᱡ ᱟᱠᱟᱱᱟ᱾ ᱥᱳᱥᱟᱞ ᱢᱤᱰᱤᱭᱟ ᱨᱮᱭᱟᱜ ᱢᱤᱫ ᱵᱷᱤᱰᱤᱭᱳ ᱯᱳᱥᱴ ᱨᱮ ᱩᱱᱤ ᱢᱮᱱ ᱟᱠᱟᱱᱟ, ᱱᱮᱛᱟᱡᱤ ᱤᱫᱤ ᱠᱟᱛᱮ ᱟᱡᱟᱜ ᱨᱚᱲ ᱠᱟᱛᱷᱟ ᱨᱮ ᱢᱟᱱᱣᱟ ᱢᱚᱱᱮ ᱫᱩᱠ ᱟᱠᱟᱱ ᱠᱷᱟᱹᱛᱤᱨ ᱟᱡ ᱫᱚ ᱤᱠᱟᱹᱭ ᱠᱷᱚᱡ ᱠᱟᱱᱟ᱾ ᱱᱚᱛᱮ ᱵᱤᱨᱳᱫᱷᱤ ᱫᱚᱞ ᱠᱚᱫᱚ ᱚᱱᱚᱱᱛᱚ ᱢᱚᱦᱟᱨᱟᱡᱟᱜ ᱨᱟᱡᱽᱡᱚ ᱥᱚᱵᱷᱟ ᱥᱟᱝᱥᱚᱫ ᱯᱚᱫ ᱠᱷᱟᱨᱤᱡ ᱟᱨ ᱮᱨᱮᱥᱴ ᱦᱚᱸᱠᱚ ᱫᱟᱹᱵᱤ ᱟᱠᱟᱫᱼᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱵᱟᱵᱚᱛ ᱰᱚᱠᱴᱚᱨ ᱥᱩᱨᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱠᱚ, ᱱᱤᱭᱟᱹ ᱵᱟᱵᱚᱛ ᱛᱮᱱᱟᱜ ᱯᱟᱹᱦᱤᱞ ᱦᱟᱹᱴᱤᱧ ᱨᱮᱱᱟᱜ ᱜᱟᱞᱢᱟᱨᱟᱣ ᱯᱮ ᱟᱸᱡᱚᱢ ᱟᱠᱟᱫᱼᱟ᱾ ᱟᱨ ᱛᱮᱦᱮᱧᱟᱜ ᱱᱤᱭᱟᱹ ᱫᱚᱥᱟᱨ ᱦᱟᱹᱴᱤᱧ ᱨᱮᱦᱚᱸ ᱥᱮᱴᱮᱨ ᱢᱮᱱᱟᱜ ᱟᱠᱟᱫᱮᱭᱟ ᱰᱟᱠᱛᱟᱨ ᱥᱩᱨᱮᱱᱫᱨᱚᱱᱟᱛᱷ ᱢᱟᱱᱰᱤ᱾ ᱰᱟᱠᱛᱟᱨ ᱥᱩᱨᱮᱱᱫᱨᱚᱱᱟᱛᱷ ᱢᱟᱱᱰᱤ ᱜᱚᱢᱠᱮ ᱫᱚ ᱛᱚᱞᱟᱥ, ᱠᱷᱚᱸᱫᱽᱨᱚᱸᱫᱽ, ᱱᱚᱜᱼᱚ ᱱᱚᱝᱠᱟᱱᱟᱜ ᱯᱟᱛᱷᱟᱢ ᱠᱚ ᱥᱟᱞᱟᱜ ᱡᱚᱯᱲᱟᱣ ᱛᱟᱦᱮᱸ ᱠᱟᱱᱟ, ᱡᱚᱯᱲᱟᱣ ᱢᱮᱱᱟᱜ ᱟᱠᱟᱫᱮᱭᱟ᱾ ᱱᱤᱛᱚᱜ ᱚᱠᱛᱮ ᱰᱟᱠᱛᱟᱨ ᱢᱟᱱᱰᱤ ᱫᱚ ᱥᱤᱞᱤ ᱯᱟᱛᱷᱟᱢ ᱨᱮᱱ ᱥᱟᱥᱟᱯᱲᱟᱣᱤᱡ ᱞᱮᱠᱟᱛᱮᱭ ᱠᱟᱹᱢᱤ ᱠᱟᱱᱟ᱾ ᱰᱟᱠᱛᱟᱨ ᱢᱟᱱᱰᱤ, ᱢᱟ ᱫᱚᱥᱟᱨ ᱦᱟᱹᱴᱤᱧ ᱨᱮᱦᱚᱸ ᱟᱨᱦᱚᱸ ᱥᱟᱹᱜᱩᱱ ᱫᱟᱨᱟᱢ ᱥᱟᱶᱛᱮ ᱡᱚᱦᱟᱨ᱾ ᱢᱟ ᱥᱟᱱᱟᱢ ᱠᱚᱜᱮ ᱡᱚᱦᱟᱨ᱾ ᱯᱟᱹᱦᱤᱞ ᱦᱟᱹᱴᱤᱧ ᱨᱮ ᱥᱟᱱᱛᱟᱲᱤ ᱯᱟᱛᱷᱟᱢ ᱠᱚᱨᱮᱱᱟᱜ ᱱᱟᱜᱟᱢ ᱵᱟᱵᱚᱫ ᱛᱮᱞᱟᱝ ᱜᱟᱞᱢᱟᱨᱟᱣ ᱟᱠᱟᱫᱼᱟ᱾ 70-80 ᱫᱚᱥᱚᱠ ᱨᱮ ᱪᱮᱫ ᱞᱮᱠᱟ ᱵᱷᱟᱵᱽᱛᱮ ᱥᱟᱱᱛᱟᱲᱤ ᱯᱟᱛᱷᱟᱢ ᱠᱚ ᱟᱹᱰᱤ ᱥᱟᱸᱜᱮ ᱵᱟᱹᱲᱛᱤᱭᱮᱱᱟ, ᱤᱱᱟᱹ ᱠᱚ ᱵᱟᱵᱚᱫ ᱛᱮᱞᱟᱝ ᱜᱟᱞᱢᱟᱨᱟᱣ ᱟᱠᱟᱫᱼᱟ᱾ ᱥᱟᱱᱛᱟᱲᱤ ᱯᱟᱛᱷᱟᱢ ᱠᱚᱨᱮᱱᱟᱜ ᱟᱱᱟᱴ ᱵᱟᱵᱚᱫ ᱛᱮᱦᱚᱸ ᱱᱟᱥᱮᱱᱟᱜ ᱞᱟᱝ ᱨᱚᱲ ᱛᱚᱨᱟᱣ ᱟᱠᱟᱫᱼᱟ᱾ ᱟᱫᱚ ᱱᱤᱛᱚᱜ ᱞᱟᱹᱭ ᱢᱮ ᱡᱮ ᱱᱚᱜᱼᱚᱭ ᱵᱟᱹᱭ ᱵᱟᱹᱭ ᱛᱮ ᱯᱩᱛᱷᱤ ᱫᱚ ᱩᱪᱷᱟᱹᱱᱚᱜ ᱠᱟᱱ ᱨᱮᱦᱚᱸ ᱯᱟᱛᱷᱟᱢ ᱠᱚ ᱠᱚᱢ ᱤᱫᱤᱜ ᱠᱟᱱᱟ᱾ ᱟᱫᱚ ᱢᱤᱫᱴᱮᱱ ᱥᱚᱢᱟᱡᱽ ᱨᱮ ᱡᱩᱫᱤ ᱯᱟᱛᱷᱟᱢ ᱵᱟᱝ ᱛᱟᱦᱮᱱᱟ, ᱡᱩᱫᱤ ᱯᱟᱛᱷᱟᱢ ᱠᱚᱨᱮᱱᱟᱜ ᱚᱵᱷᱟᱵᱽ ᱦᱩᱭᱩᱜᱼᱟ, ᱪᱮᱫ ᱪᱮᱫ ᱚᱨᱥᱚᱝ ᱟᱵᱚᱣᱟᱜ ᱯᱟᱹᱨᱥᱤ ᱨᱮ, ᱟᱵᱚᱣᱟᱜ ᱥᱟᱶᱦᱮᱫ ᱨᱮ ᱯᱟᱲᱟᱣ ᱫᱟᱲᱮᱭᱟᱜᱼᱟ ᱢᱮᱱᱛᱮ ᱢᱚᱱᱮᱭᱟ? ᱦᱮᱸ, ᱯᱳᱭᱞᱳ ᱨᱮᱜᱮ ᱞᱟᱹᱭ ᱜᱟᱱᱚᱜᱼᱟ ᱡᱮ ᱯᱟᱛᱷᱟᱢ ᱢᱟᱛᱚ ᱥᱚᱢᱟᱡᱽ ᱨᱮ ᱟᱨᱥᱤ ᱠᱟᱱ ᱜᱮ᱾ ᱱᱚᱰᱮ ᱥᱟᱱᱛᱟᱞᱤ ᱯᱟᱛᱷᱟᱢ ᱤᱫᱤ ᱠᱟᱛᱮ ᱞᱟᱝ ᱜᱟᱞᱢᱟᱨᱟᱜ ᱠᱟᱱᱟ, ᱛᱟᱦᱞᱮ ᱥᱟᱱᱛᱟᱞᱤ ᱥᱚᱢᱟᱡᱽ, ᱞᱮᱠᱪᱟᱨ ᱪᱮᱫ ᱞᱮᱠᱟ, ᱚᱱᱟ ᱨᱮᱜᱮ ᱡᱷᱟᱞᱠᱟᱜᱼᱟ ᱟᱨᱥᱤ ᱞᱮᱠᱟ ᱱᱚᱣᱟ ᱯᱟᱛᱷᱟᱢ ᱫᱚ᱾ ᱟᱫᱚ ᱱᱚᱜᱼᱚᱭ ᱡᱮ ᱯᱟᱛᱷᱟᱢ ᱠᱚ ᱦᱟᱹᱯᱤᱫ ᱪᱟᱞᱟᱜ ᱠᱟᱱᱟ, ᱱᱚᱣᱟ ᱨᱮᱱᱟᱜ ᱟᱭᱢᱟ ᱚᱡᱮ ᱢᱮᱱᱟᱜᱼᱟ, ᱱᱚᱣᱟ ᱠᱚᱦᱚᱸ ᱠᱚᱢ ᱵᱮᱥᱤ ᱵᱚᱱ ᱵᱟᱰᱟᱭ ᱜᱮᱭᱟ᱾ ᱯᱟᱛᱷᱟᱢ ᱥᱟᱯᱲᱟᱣ ᱠᱚᱫᱚ ᱦᱳᱭᱛᱳ ᱚᱱᱚᱞᱤᱭᱟᱹ ᱠᱚ ᱟᱠᱚ ᱴᱚᱴᱷᱟᱠᱤᱭᱟᱹ ᱠᱚ ᱚᱞ ᱫᱟ, ᱥᱟᱥᱟᱯᱲᱟᱣ ᱠᱚᱫᱚ ᱚᱱᱟ ᱠᱚ ᱥᱚᱝᱥᱳᱫᱷᱚᱱ ᱠᱮᱭᱟ᱾ ᱚᱱᱟ ᱞᱟᱹᱜᱤᱫ ᱛᱮ ᱟᱵᱚᱣᱟᱜ ᱦᱚᱸ ᱢᱤᱫᱴᱮᱱ ᱠᱚᱢᱤᱴᱤ ᱛᱟᱦᱮᱱ ᱫᱚᱨᱠᱟᱨ ᱠᱟᱱᱟ, ᱱᱚᱣᱟ ᱯᱚᱨᱤᱵᱷᱟᱥᱟ ᱠᱚᱢᱤᱴᱤ᱾ ᱢᱮᱱᱠᱷᱟᱱ ᱚᱱᱟ ᱦᱚᱸ ᱵᱟᱹᱱᱩᱜ ᱟᱠᱟᱫ ᱛᱟᱵᱚᱱᱟ᱾ ᱱᱚᱣᱟ ᱠᱚᱫᱚ ᱟᱹᱰᱤ ᱜᱮ ᱛᱟᱦᱮᱱ ᱞᱟᱹᱠᱛᱤ ᱠᱟᱱᱟ᱾ ᱱᱟᱣᱟ ᱚᱱᱚᱞᱤᱭᱟᱹ ᱠᱚ ᱛᱚᱨᱟᱣ ᱨᱟᱠᱟᱵ ᱨᱮ ᱢᱤᱫᱴᱮᱱ ᱯᱟᱛᱷᱟᱢ ᱥᱟᱥᱟᱯᱲᱟᱣᱤᱡ ᱟᱨ ᱵᱟᱝ ᱢᱤᱫᱴᱮᱱ ᱯᱟᱛᱷᱟᱢ ᱚᱠᱟ ᱞᱮᱠᱟᱱᱟᱜ ᱟᱸᱜᱤᱵᱷᱟᱨ ᱠᱚᱭ ᱯᱟᱞᱟᱣ ᱫᱟᱲᱮᱭᱟᱜᱼᱟ? ᱦᱮᱸ, ᱯᱩᱨᱟᱹ ᱜᱮ ᱩᱱᱤ ᱩᱫᱽᱜᱟᱹᱣ ᱮ ᱮᱢ ᱫᱟᱲᱮᱭᱟᱠᱚᱣᱟᱭ ᱡᱮ ᱱᱚᱣᱟ ᱫᱚ ᱱᱚᱝᱠᱟ ᱠᱟᱹᱴᱤᱡ ᱚᱞ ᱛᱟᱵᱚᱱ ᱯᱮ, ᱠᱟᱹᱴᱤᱡ ᱥᱚᱡᱷᱮ ᱫᱟᱲᱮᱭᱟᱜᱼᱟᱭ᱾ ᱥᱟᱥᱟᱯᱲᱟᱣ ᱠᱚᱣᱟᱜ ᱫᱚ ᱤᱱᱟᱹᱜ ᱫᱟᱲᱮ ᱫᱚ ᱢᱮᱱᱟᱜ ᱛᱟᱠᱚᱣᱟ, ᱩᱱᱟᱹᱜ ᱯᱟᱣᱟᱨ ᱦᱚᱸ ᱢᱮᱱᱟᱜ ᱛᱟᱠᱚᱣᱟ᱾ ᱟᱨ ᱪᱮᱫ, ᱱᱚᱝᱠᱟ ᱠᱟᱛᱮ ᱚᱞ ᱞᱮᱠᱷᱟᱱ ᱱᱟᱯᱟᱭᱚᱜᱼᱟ᱾ ᱟᱫᱚ ᱱᱚᱜᱼᱚᱭ ᱱᱤᱛᱚᱜ ᱴᱚᱴᱷᱟᱠᱤᱭᱟᱹ ᱵᱚᱱ ᱨᱚᱲ ᱮᱫᱟ, ᱚᱠᱟ ᱥᱮᱱ ᱫᱚ ᱥᱮᱨᱮᱧ ᱠᱚ ᱞᱟᱹᱭᱫᱟ, ᱫᱮᱨᱮᱧ ᱠᱚ ᱞᱟᱹᱭᱫᱟ, ᱛᱟᱨᱣᱟᱲᱤ ᱠᱚ ᱞᱟᱹᱭᱫᱟ, ᱢᱮᱱᱠᱷᱟᱱ ᱱᱚᱣᱟ ᱥᱴᱮᱱᱰᱟᱨᱰ ᱞᱮᱠᱟ ᱫᱚ ᱵᱟᱵᱚᱱ ᱨᱚᱲ ᱮᱫᱟ᱾ ᱚᱱᱟ ᱫᱚ ᱟᱵᱚᱣᱟᱜ ᱢᱤᱫ ᱥᱴᱮᱱᱰᱟᱨᱰ ᱨᱮᱵᱚᱱ ᱨᱚᱲ ᱞᱮᱠᱷᱟᱱ ᱱᱟᱯᱟᱭ ᱠᱚᱜᱼᱟ᱾ ᱟᱫᱚ ᱚᱱᱟ ᱫᱚ ᱩᱱᱜᱮ ᱥᱚᱢᱵᱷᱚᱵ ᱠᱚᱜᱼᱟ ᱡᱩᱫᱤ ᱟᱵᱚᱣᱟᱜ ᱯᱟᱛᱷᱟᱢ ᱛᱟᱦᱮᱸ ᱠᱚᱜᱼᱟ᱾ ᱢᱤᱫ ᱥᱴᱮᱱᱰᱟᱨᱰ ᱜᱮ ᱚᱞ ᱢᱟᱵᱚᱱ, ᱴᱚᱴᱷᱟᱠᱤᱭᱟᱹ ᱨᱚᱲ ᱫᱚᱵᱚᱱ ᱨᱚᱲᱮᱫ ᱜᱮᱭᱟ, ᱢᱮᱱᱠᱷᱟᱱ ᱚᱱᱟ ᱫᱚ ᱚᱞ ᱥᱚᱢᱚᱭ ᱫᱚ ᱚᱱᱟ ᱠᱚᱫᱚ ᱟᱞᱚ ᱵᱮᱣᱦᱟᱨᱚᱜ ᱢᱟ᱾ ᱨᱚᱲ ᱨᱮ ᱱᱚᱜᱼᱚᱭ ᱛᱚ ᱟᱨ ᱵᱚᱱ ᱧᱮᱞᱮᱫ ᱜᱮᱭᱟ, ᱱᱚᱜᱼᱚᱭ ᱟᱵᱚᱣᱟᱜ ᱵᱮᱜᱚᱨ, ᱱᱚᱣᱟ ᱵᱟᱯᱞᱟ ᱥᱟᱹᱜᱟᱹᱭ ᱵᱮᱜᱚᱨ ᱱᱚᱜᱼᱚᱭ ᱵᱤᱱ ᱵᱮᱱ ᱵᱚᱱ ᱨᱚᱲ ᱮᱫᱟ᱾ ᱱᱚᱣᱟ ᱛᱚ ᱴᱷᱤᱠ ᱵᱟᱝ ᱠᱟᱱᱟ᱾ ᱡᱟᱦᱟᱸᱭ ᱠᱟᱹᱴᱤᱡ ᱟᱵᱚᱣᱟᱜ ᱥᱚᱝᱥᱠᱨᱤᱛᱤ ᱞᱮᱠᱪᱟᱨ ᱠᱚ ᱵᱟᱲᱟᱭᱟ, ᱛᱤᱱᱨᱮ ᱟᱵᱚ ᱵᱚᱱ ᱨᱚᱲᱟ ᱚᱱᱠᱟ ᱵᱮᱱ ᱵᱤᱱ ᱥᱮ ᱟᱹᱵᱤᱱ ᱟᱛᱮᱫ ᱥᱮ ᱟᱯᱮ ᱟᱛᱮᱫ, ᱱᱚᱣᱟ ᱠᱚᱫᱚ ᱵᱚᱱ ᱵᱟᱲᱟᱭ ᱜᱮᱭᱟ᱾ ᱱᱚᱣᱟ ᱫᱚ ᱱᱚᱰᱮ ᱜᱟᱞᱢᱟᱨᱟᱣ ᱨᱮᱱᱟᱜ ᱠᱟᱛᱷᱟ ᱫᱚ ᱵᱟᱝ ᱠᱟᱱᱟ᱾ ᱟᱫᱚ ᱯᱟᱛᱷᱟᱢ ᱛᱟᱦᱮᱸ ᱞᱮᱱᱠᱷᱟᱱ ᱦᱳᱭᱛᱳ ᱚᱱᱚᱞᱤᱭᱟᱹ ᱠᱚ ᱚᱱᱠᱟ ᱠᱚ ᱚᱞᱟ, ᱚᱞ ᱫᱚ ᱩᱪᱤᱛ ᱵᱟᱝ ᱠᱟᱱ ᱛᱟᱠᱚᱣᱟ, ᱚᱞ ᱨᱮᱦᱚᱸ ᱠᱚ ᱥᱟᱥᱟᱯᱲᱟᱣ ᱠᱚᱫᱚ ᱚᱱᱟ ᱠᱚ ᱥᱚᱝᱥᱳᱫᱷᱚᱱ ᱫᱟᱲᱮᱭᱟᱜᱼᱟ᱾ ᱮᱱᱠᱷᱟᱱ ᱢᱤᱫᱴᱮᱱ ᱥᱟᱥᱟᱯᱲᱟᱣᱤᱡᱟᱜ, ᱢᱤᱫᱴᱮᱱ ᱯᱟᱛᱷᱟᱢ ᱥᱟᱥᱟᱯᱲᱟᱣᱤᱡᱟᱜ ᱟᱸᱜᱤᱵᱷᱟᱨ ᱠᱟᱱ ᱛᱟᱭᱟ ᱠᱟᱛᱷᱟ ᱠᱚ, ᱨᱚᱲ ᱠᱚ, ᱟᱹᱲᱟᱹ ᱠᱚ ᱟᱞᱚ ᱵᱤᱱ ᱛᱤᱨᱤᱡᱚᱜ ᱢᱟ᱾ ᱟᱨ ᱢᱤᱫᱴᱮᱱ ᱢᱚᱡᱽ ᱥᱟᱺᱦᱤᱡ, ᱥᱟᱢᱴᱟᱣ ᱥᱟᱺᱦᱤᱡ, ᱢᱤᱫᱴᱮᱱ ᱥᱴᱮᱱᱰᱟᱨᱰ ᱣᱮ ᱛᱮ ᱚᱱᱟ ᱠᱚ ᱥᱚᱫᱚᱨ ᱥᱟᱢᱟᱝᱚᱜ ᱢᱟ᱾ ᱮᱠᱫᱚᱢ, ᱮᱠᱫᱚᱢ᱾ ᱟᱨ ᱡᱟᱦᱟᱸ ᱴᱚᱴᱷᱟᱠᱤᱭᱟᱹ ᱡᱟᱦᱟᱸ ᱨᱚᱲ ᱠᱚ, ᱟᱹᱲᱟᱹ ᱠᱚ ᱵᱮᱵᱷᱟᱨᱚᱜ ᱠᱟᱱ, ᱤᱱᱟᱹ ᱫᱚ ᱢᱤᱫ ᱮᱠᱤᱱ ᱛᱮ ᱚᱞ ᱛᱚᱞ ᱛᱟᱦᱮᱱ ᱢᱟ᱾ ᱮᱠᱫᱚᱢ, ᱮᱠᱫᱚᱢ᱾ ᱤᱱᱟᱹ ᱜᱮᱛᱚ᱾ ᱟᱨ ᱱᱤᱛᱚᱜᱟᱜ ᱥᱚᱢᱚᱭ ᱨᱮ ᱧᱮᱞᱚᱜᱚᱜ ᱠᱟᱱᱟ ᱡᱮ ᱟᱹᱰᱤ ᱟᱭᱢᱟ ᱚᱱᱚᱞᱤᱭᱟᱹ ᱠᱚᱜᱮ, ᱚᱱᱟ ᱫᱚ ᱪᱟᱦᱮ ᱯᱟᱛᱷᱟᱢ ᱠᱚᱨᱮᱱᱟᱜ ᱚᱵᱷᱟᱵᱽ ᱠᱷᱟᱹᱛᱤᱨ ᱛᱮ ᱦᱩᱭᱩᱜ, ᱟᱨ ᱵᱟᱝ ᱯᱩᱛᱷᱤ ᱯᱟᱨᱥᱟᱞ ᱠᱟᱹᱢᱤ ᱟᱞᱜᱟᱣ ᱟᱠᱟᱱ, ᱤᱱᱟᱹ ᱠᱷᱟᱹᱛᱤᱨ ᱛᱮ ᱦᱩᱭᱩᱜ, ᱡᱮ ᱩᱱᱠᱩ ᱫᱚ ᱥᱚᱨᱟᱥᱚᱨᱤ ᱯᱩᱛᱷᱤ ᱩᱪᱷᱟᱹᱱ ᱠᱟᱹᱢᱤ ᱨᱮᱠᱚ ᱥᱮᱴᱮᱨᱚᱜ ᱠᱟᱱᱟ᱾ ᱢᱟᱲᱟᱝ ᱫᱚ ᱯᱟᱛᱷᱟᱢ ᱨᱮ ᱚᱞ ᱚᱞ ᱛᱮ ᱢᱤᱫᱴᱮᱱ ᱚᱱᱚᱞᱤᱭᱟᱹ ᱯᱟᱠᱚᱴᱚᱜ ᱠᱟᱱ ᱛᱟᱦᱮᱱ, ᱦᱮᱸ, ᱩᱨᱩᱢᱚᱜ ᱠᱟᱱ ᱛᱟᱦᱮᱱᱮ᱾ ᱴᱷᱤᱠ, ᱴᱷᱤᱠ᱾ ᱤᱱᱟᱹ ᱛᱟᱭᱚᱢ ᱯᱩᱛᱷᱤ ᱥᱚᱫᱚᱨᱚᱜ ᱠᱟᱱ ᱛᱟᱦᱮᱱᱟ᱾ ᱟᱨ ᱱᱤᱛᱚᱜ ᱫᱚ ᱤᱱᱟᱹ ᱦᱟᱣᱟ ᱫᱚ ᱪᱮᱫ ᱠᱟ ᱧᱮᱞᱚᱜ ᱠᱟᱱᱟ ᱥᱮ ᱵᱟᱝᱟ? ᱵᱟᱝ, ᱱᱤᱛᱚᱜ ᱫᱚ ᱱᱚᱜᱼᱚᱭ ᱛᱚᱵᱚᱱ ᱧᱮᱞᱮᱫ ᱜᱮᱭᱟ, ᱡᱚᱛᱚ ᱜᱮ ᱮᱠᱫᱚᱢ ᱠᱟᱹᱦᱱᱤ, ᱠᱩᱫᱩᱢ, ᱚᱱᱚᱬᱦᱮ, ᱡᱟᱦᱟᱸ ᱜᱮᱢ ᱞᱟᱹᱭ, ᱡᱚᱛᱚ ᱜᱮ ᱚᱱᱮ ᱯᱷᱮᱥᱵᱩᱠ ᱨᱮᱠᱚ ᱚᱞ ᱮᱫᱟ, ᱦᱳᱣᱟᱴᱥᱮᱯ ᱨᱮᱠᱚ ᱯᱳᱥᱴ ᱮᱫᱟ, ᱚᱸᱰᱮ ᱵᱚᱱ ᱯᱟᱲᱦᱟᱣ ᱮᱫᱟ᱾ ᱟᱫᱚ ᱡᱮᱦᱮᱛᱩ ᱯᱟᱛᱷᱟᱢ ᱢᱟ ᱟᱹᱰᱤ ᱜᱮ ᱠᱚᱢ ᱛᱟᱵᱚᱱᱟ, ᱟᱹᱰᱤ ᱞᱮᱠᱷᱟ ᱴᱷᱚ, ᱟᱫᱚ ᱚᱱᱟ ᱠᱚᱨᱮᱱᱟᱜ ᱦᱚᱸ ᱫᱚᱨᱠᱟᱨ ᱢᱮᱱᱟᱜᱼᱟ, ᱫᱚᱨᱠᱟᱨ ᱡᱮ ᱵᱟᱹᱱᱩᱜᱼᱟ, ᱢᱮᱱᱠᱷᱟᱱ ᱚᱱᱟ ᱫᱚ ᱱᱤᱛᱚᱜ ᱡᱟᱦᱟᱸᱭ ᱥᱚᱫᱚᱨᱚᱜ ᱠᱟᱱᱟ ᱯᱷᱮᱥᱵᱩᱠ ᱥᱮ ᱦᱳᱣᱟᱴᱥᱮᱯ ᱨᱮ, ᱦᱚᱭᱛᱳ ᱢᱤᱫ ᱪᱟᱸᱫᱚ ᱯᱚᱨᱮ ᱚᱱᱟ ᱫᱚ ᱵᱟᱢ ᱧᱟᱢᱟ᱾ ᱟᱫᱚ ᱯᱟᱛᱷᱟᱢ ᱨᱮ ᱡᱩᱫᱤ ᱚᱱᱟ ᱚᱞ ᱛᱚᱞ ᱛᱟᱦᱮᱸᱭᱮᱱᱟ, ᱛᱟᱭᱚᱢ ᱫᱟᱨᱟᱢ ᱦᱚᱸ ᱚᱱᱟᱢ ᱯᱟᱲᱦᱟᱣ ᱫᱟᱲᱮᱭᱟᱜᱼᱟ᱾ ᱱᱚᱰᱮ ᱫᱚ ᱮᱰᱤᱴ ᱨᱮᱱᱟᱜ ᱠᱳᱱᱳ ᱥᱠᱳᱯ ᱵᱟᱹᱱᱩᱜ ᱟᱠᱟᱫᱟ᱾ ᱚᱱᱚᱞᱤᱭᱟᱹ ᱡᱟᱦᱟᱸ ᱞᱮᱠᱟᱛᱮ ᱵᱷᱟᱜᱮᱭ ᱢᱚᱱᱮᱭᱮᱫᱟ, ᱚᱱᱠᱟ ᱜᱮᱭ ᱚᱞ ᱮᱫᱟ᱾ ᱟᱫᱚ ᱡᱚᱛᱚ ᱚᱱᱚᱞᱤᱭᱟᱹ ᱯᱚᱠᱠᱷᱮ ᱦᱚᱸᱛᱚ ᱚᱱᱟ ᱛᱚ ᱥᱚᱢᱵᱷᱚᱵ ᱵᱟᱝ ᱠᱟᱱᱟ᱾ ᱩᱱᱤ ᱛᱚ ᱩᱱᱟᱹᱜ ᱛᱚ ᱵᱟᱭ ᱵᱩᱡᱟ ᱡᱮ ᱱᱚᱣᱟ ᱜᱮ ᱟᱵᱚᱣᱟᱜ ᱥᱴᱮᱱᱰᱟᱨᱰ ᱠᱟᱱᱟ ᱢᱮᱱᱛᱮ᱾ ᱯᱟᱛᱷᱟᱢ ᱥᱟᱥᱟᱯᱲᱟᱣ ᱠᱚᱫᱚ ᱵᱩᱡᱽ ᱟᱠᱚ, ᱦᱤᱱᱟᱹ ᱱᱤᱭᱟᱹ ᱯᱚᱛᱨᱤᱠᱟ ᱠᱚ ᱯᱟᱲᱦᱟᱣᱟ, ᱜᱟᱞᱢᱟᱨᱟᱜ ᱟᱠᱚ, ᱥᱮᱢᱤᱱᱟᱨ ᱠᱚ ᱫᱚᱦᱚᱭᱟ, ᱱᱚᱣᱟ ᱠᱚ ᱤᱫᱤ ᱠᱟᱛᱮ ᱚᱱᱟ ᱠᱚᱫᱚ ᱱᱩᱠᱩ ᱯᱟᱛᱷᱟᱢ ᱥᱟᱥᱟᱯᱲᱟᱣ ᱜᱮ ᱚᱱᱟ ᱫᱚᱠᱚ ᱥᱚᱡᱷᱮ ᱫᱟᱲᱮᱭᱟᱜ ᱠᱮᱭᱟ᱾ ᱢᱤᱫᱴᱮᱱ ᱚᱞ ᱩᱪᱷᱟᱹᱱ ᱠᱟᱛᱮ ᱚᱱᱟ ᱵᱟᱵᱚᱛ ᱛᱮ ᱡᱟᱦᱟᱸ ᱛᱚᱡᱽᱵᱤᱡᱽ ᱦᱩᱭᱩᱜᱼᱟ ᱯᱟᱛᱷᱟᱢ ᱨᱮ, ᱡᱟᱦᱟᱸ ᱥᱚᱜ ᱥᱮᱴᱮᱡ ᱦᱩᱭᱩᱜ ᱫᱚ, ᱱᱚᱜᱼᱚ ᱱᱚᱣᱟ ᱫᱟᱨᱟᱭ ᱛᱮᱦᱚᱸ ᱛᱚ ᱢᱤᱫᱴᱮᱱ ᱚᱱᱚᱞᱤᱭᱟᱹ ᱥᱮ ᱢᱤᱫᱴᱮᱱ ᱚᱞ ᱨᱮᱱᱟᱜ ᱟᱨᱚ ᱛᱚᱨᱟᱣ ᱨᱟᱠᱟᱵᱚᱜ ᱨᱮᱱᱟᱜ ᱢᱤᱫᱴᱮᱱ ᱥᱩᱡᱳᱜᱽ ᱛᱟᱦᱮᱱ ᱜᱮᱭᱟ᱾ ᱮᱠᱫᱚᱢ, ᱱᱚᱣᱟ ᱜᱮ ᱯᱟᱛᱷᱟᱢ ᱨᱮᱜᱮ ᱦᱩᱭᱩᱜ ᱠᱟᱱᱟ ᱚᱱᱚᱞᱤᱭᱟᱹ ᱠᱚᱣᱟᱜ ᱩᱯᱨᱩᱢ ᱫᱚ᱾ ᱯᱟᱛᱷᱟᱢ ᱨᱮ ᱡᱟᱦᱟᱸᱭ ᱵᱟᱝ ᱠᱚ ᱚᱞ ᱮᱫᱟ, ᱩᱱᱠᱩᱣᱟᱜ ᱩᱯᱨᱩᱢ ᱫᱚ ᱦᱚᱭᱛᱳ ᱯᱷᱮᱥᱵᱩᱠ ᱨᱮᱠᱚ ᱚᱞ ᱮᱫᱟ, ᱵᱮᱥᱤ ᱫᱤᱱ ᱩᱱᱠᱩᱣᱟᱜ ᱩᱯᱨᱩᱢ ᱟᱹᱰᱤ ᱦᱚᱲ ᱜᱮ ᱵᱟᱠᱚ ᱵᱟᱲᱟᱭ ᱠᱚᱣᱟ᱾ ᱦᱚᱭᱛᱳᱭ ᱚᱞ ᱮᱫᱟ, ᱢᱮᱱᱠᱷᱟᱱ ᱯᱟᱛᱷᱟᱢ ᱨᱮ ᱡᱩᱫᱤ ᱫᱷᱟᱨᱟᱵᱟᱦᱤᱠ ᱮ ᱚᱞᱟᱭ, ᱛᱟᱦᱞᱮ ᱦᱚᱲ ᱦᱚᱸᱠᱚ ᱢᱮᱱᱟ, "ᱫᱮᱠᱷᱤ ᱵᱷᱟᱞᱟ ᱱᱩᱭ ᱱᱚᱣᱟ ᱱᱤᱭᱟᱹ ᱵᱟᱨᱟᱜ ᱥᱚᱝᱠᱷᱟ, ᱱᱤᱭᱟᱹ ᱵᱟᱨᱟᱜ ᱞᱮᱠᱷᱟ ᱨᱮ ᱪᱮᱫ ᱮ ᱚᱞ ᱟᱠᱟᱫᱟᱭ?" ᱱᱚᱣᱟ ᱧᱮᱞ ᱨᱮᱦᱚᱸ ᱢᱤᱫᱴᱮᱱ ᱩᱱᱠᱩᱣᱟᱜ ᱢᱚᱱᱮᱨᱮ ᱛᱩᱲᱤ ᱯᱤᱴᱷᱤ ᱛᱟᱦᱮᱱᱟ, ᱩᱫᱽᱜᱟᱹᱣ ᱛᱟᱦᱮᱱᱟ ᱥᱟᱱᱟᱢ ᱠᱚᱣᱟᱜ ᱜᱮ᱾ ᱟᱨ ᱢᱮᱱᱠᱷᱟᱱ ᱯᱷᱮᱥᱵᱩᱠ ᱫᱚᱠᱚ ᱚᱞ ᱜᱤᱰᱤ ᱠᱟᱜ ᱠᱟᱱᱟ, ᱛᱤᱱᱟᱹᱜ ᱦᱚᱲ ᱠᱚ ᱯᱟᱲᱦᱟᱣ ᱮᱫᱟ, ᱥᱟᱶ ᱥᱟᱶ ᱛᱮᱠᱚ ᱦᱤᱲᱤᱧ ᱩᱛᱟᱹᱨ ᱮᱫᱟ ᱚᱱᱟ ᱫᱚ᱾ ᱢᱮᱱᱠᱷᱟᱱ ᱢᱟᱱᱰᱤ ᱜᱚᱢᱠᱮ, ᱱᱤᱛᱚᱜᱟᱜ ᱚᱠᱛᱚ ᱨᱮᱱᱟᱜ ᱡᱟᱦᱟᱸ ᱰᱤᱢᱟᱱᱰ ᱠᱟᱱᱟ, ᱵᱟᱹᱭ ᱵᱟᱹᱭᱛᱮ ᱟᱵᱚᱣᱟᱜ ᱴᱮᱠᱱᱳᱞᱚᱡᱤ ᱞᱟᱯᱷᱟᱝ ᱥᱮᱫ ᱪᱟᱞᱟᱜ ᱠᱟᱱᱟ, ᱡᱳᱜᱟᱡᱳᱜᱽ ᱫᱚᱦᱚᱭ ᱨᱮᱱᱟᱜ ᱴᱮᱠᱱᱳᱞᱚᱡᱤ ᱠᱚ ᱵᱟᱹᱲᱛᱤ ᱤᱫᱤᱜ ᱠᱟᱱᱟ, ᱤᱱᱟᱹ ᱞᱮᱠᱟ ᱛᱮᱜᱮ ᱥᱳᱥᱟᱞ ᱢᱤᱰᱤᱭᱟ ᱠᱚ ᱦᱮᱡ ᱟᱠᱟᱱᱟ᱾ ᱟᱫᱚ ᱱᱤᱛᱚᱜ ᱱᱚᱜᱼᱚᱭ ᱡᱟᱦᱟᱸ ᱤ-ᱢᱮᱜᱟᱡᱤᱱ, ᱯᱨᱤᱱᱴ ᱢᱮᱜᱟᱡᱤᱱ ᱨᱮᱱᱟᱜ ᱡᱟᱭᱜᱟ ᱨᱮ ᱤ-ᱢᱮᱜᱟᱡᱤᱱ ᱦᱤᱡᱩᱜ ᱠᱟᱱ, ᱱᱤᱭᱟᱹ ᱠᱚᱨᱮᱱᱟᱜ ᱦᱚᱸ ᱛᱚ ᱞᱟᱹᱠᱛᱤ ᱢᱮᱱᱟᱜ ᱟᱠᱟᱫᱟ ᱥᱮ ᱪᱮᱫ? ᱚᱵᱚᱥᱥᱳᱭ, ᱡᱩᱜᱽ ᱥᱟᱶ ᱛᱟᱞ ᱢᱤᱞᱟᱹᱣ ᱠᱟᱛᱮ ᱡᱟᱦᱟᱸ ᱤᱞᱮᱠᱴᱨᱚᱱᱤᱠᱥ ᱢᱤᱰᱤᱭᱟ ᱥᱮ ᱤ-ᱢᱮᱜᱟᱡᱤᱱ, ᱱᱤᱛᱚᱜ ᱢᱮᱜᱟᱡᱤᱱ ᱫᱤᱠ ᱛᱮᱞᱟᱝ ᱜᱟᱞᱢᱟᱨᱟᱜ ᱠᱟᱱᱟ, ᱛᱚ ᱤ-ᱢᱮᱜᱟᱡᱤᱱ ᱨᱮᱱᱟᱜ ᱦᱚᱸ ᱮᱠᱟᱱᱛᱚ ᱞᱟᱹᱠᱛᱤ ᱢᱮᱱᱟᱜᱼᱟ᱾ ᱟᱫᱚ ᱤ-ᱢᱮᱜᱟᱡᱤᱱ ᱨᱮᱫᱚ ᱟᱹᱰᱤ ᱦᱚᱲ ᱜᱮ ᱚᱱᱟ ᱥᱠᱳᱯ ᱫᱚ ᱵᱟᱹᱱᱩᱜ ᱟᱠᱟᱫ ᱛᱟᱵᱚᱱᱟ ᱥᱮ, ᱚᱱᱟ ᱧᱮᱞ ᱨᱮᱱᱟᱜ, ᱚᱱᱟ ᱢᱤᱫᱴᱮᱱ ᱚᱥᱩᱵᱤᱫᱷᱟ ᱢᱮᱱᱟᱜ ᱟᱠᱟᱫᱟ᱾ ᱢᱤᱫ ᱫᱷᱟᱣᱮᱢ ᱧᱮᱞ ᱠᱮᱫᱟ, ᱦᱚᱭᱛᱳ ᱚᱱᱮᱧ ᱞᱟᱹᱭᱮᱫ, ᱟᱨ ᱢᱤᱫ ᱪᱟᱸᱫᱚ ᱯᱚᱨᱮ ᱫᱚ ᱚᱱᱟ ᱫᱚ ᱵᱟᱢ ᱧᱟᱢᱟ᱾ ᱚᱱᱟ ᱦᱚᱸ ᱦᱩᱭ ᱫᱟᱲᱮᱭᱟᱜᱼᱟ ᱡᱮ ᱚᱱᱟ ᱡᱩᱫᱤᱧ ᱛᱚᱡᱽᱵᱤᱡᱟ, ᱚᱱᱟ ᱨᱮᱱᱟᱜ ᱥᱠᱳᱯ ᱵᱟᱹᱱᱩᱜ ᱟᱠᱟᱫᱟ᱾ ᱛᱚᱵᱮ ᱚᱱᱟ ᱠᱚᱦᱚᱸ ᱫᱚᱨᱠᱟᱨ ᱫᱚ ᱢᱮᱱᱟᱜ ᱜᱮᱭᱟ, ᱡᱩᱜᱽ ᱥᱟᱶ ᱛᱟᱞ ᱢᱤᱞᱟᱹᱣ ᱠᱟᱛᱮ᱾ ᱛᱚᱵᱮ ᱱᱚᱣᱟ ᱯᱨᱤᱱᱴ ᱢᱤᱰᱤᱭᱟ ᱫᱚ ᱡᱟᱭᱡᱩᱜᱽ ᱛᱟᱦᱮᱱᱟ᱾ ᱱᱤᱛᱚᱜ ᱟᱵᱚᱣᱟᱜ ᱠᱟᱹᱴᱤᱡ ᱚᱥᱩᱵᱤᱫᱷᱟ ᱦᱩᱭᱩᱜ ᱠᱟᱱᱟ, ᱵᱟᱵᱚᱱ ᱫᱟᱲᱮᱭᱟᱜ ᱠᱟᱱᱟ, ᱢᱮᱱᱠᱷᱟᱱ ᱱᱚᱣᱟ ᱨᱮᱱᱟᱜ ᱮᱱᱮᱢ ᱫᱚ ᱟᱹᱰᱤ ᱛᱮᱫ ᱜᱮ ᱢᱮᱱᱟᱜ ᱟᱠᱟᱫᱟ ᱟᱨ ᱛᱟᱦᱮᱱ ᱜᱮᱭᱟ ᱱᱚᱣᱟ ᱫᱚ ᱡᱟᱭᱡᱩᱜᱽ ᱜᱮ᱾ ᱟᱨ ᱱᱤᱛᱚᱜ ᱱᱚᱝᱠᱟᱱ ᱚᱠᱛᱚ ᱨᱮᱦᱚᱸ ᱟᱢ ᱫᱚᱢ ᱞᱟᱹᱭᱮᱫᱼᱟ ᱡᱮ ᱟᱵᱚᱣᱟᱜ ᱡᱟᱦᱟᱸ ᱯᱟᱛᱷᱟᱢ ᱠᱚ ᱟᱨ ᱵᱟᱠᱷᱟᱱ ᱯᱨᱤᱱᱴ ᱢᱤᱰᱤᱭᱟ, ᱤᱱᱟᱹ ᱠᱚᱨᱮᱱᱟᱜ ᱞᱟᱹᱠᱛᱤ ᱫᱚ ᱢᱮᱱᱟᱜ ᱟᱠᱟᱫ ᱜᱮᱭᱟ᱾ ᱮᱴᱟᱜ ᱥᱟᱶᱛᱟ ᱨᱮᱱ ᱢᱟᱹᱱᱢᱤ ᱠᱚᱫᱚ, ᱩᱱᱠᱩ ᱫᱚ ᱵᱟᱱᱟᱨ ᱜᱮ ᱢᱤᱫ ᱥᱟᱶᱛᱮ ᱠᱚ ᱞᱟᱦᱟ ᱤᱫᱤ ᱫᱟᱲᱮᱭᱟᱜ ᱠᱟᱱᱟ᱾ ᱢᱮᱱᱠᱷᱟᱱ ᱟᱵᱚ ᱫᱚ ᱠᱤ ᱵᱟᱱᱟᱨ ᱜᱮ ᱢᱤᱫ ᱥᱟᱶᱛᱮ ᱥᱚᱢᱟᱱ ᱵᱚᱱ ᱞᱟᱦᱟ ᱤᱫᱤ ᱫᱟᱲᱮᱭᱟᱜ ᱠᱟᱱᱟ? ᱵᱟᱵᱚᱱ ᱞᱟᱦᱟ ᱤᱫᱤ ᱠᱟᱫᱟ, ᱢᱮᱱᱠᱷᱟᱱ ᱞᱟᱦᱟ ᱤᱫᱤ ᱫᱟᱲᱮᱭᱟᱜ ᱵᱚᱱ ᱠᱩᱨᱩᱢᱩᱴᱩ ᱛᱟᱦᱮᱸ ᱞᱮᱱᱠᱷᱟᱱ ᱜᱮ᱾ ᱧᱮᱞ ᱫᱟᱵᱚᱱ ᱛᱚ ᱱᱚᱜᱼᱚ ᱱᱟ ᱯᱟᱛᱷᱟᱢ ᱠᱚ ᱚᱰᱚᱠ ᱛᱮ, ᱪᱷᱟᱯᱟ ᱚᱰᱚᱠ ᱛᱮ ᱟᱹᱰᱤ ᱜᱮ ᱠᱷᱚᱨᱚᱪ ᱦᱩᱭᱩᱜ ᱠᱟᱱᱟ᱾ ᱟᱫᱚ ᱡᱟᱦᱟᱸᱭ ᱠᱚ ᱱᱚᱣᱟ ᱠᱚ ᱵᱟᱵᱚᱱ ᱫᱟᱲᱮᱭᱟᱜ ᱠᱟᱱᱟ, ᱚᱱᱟ ᱤ-ᱢᱮᱜᱟᱡᱤᱱ ᱞᱮᱠᱟ ᱛᱮᱦᱚᱸ ᱵᱚᱱ ᱚᱰᱚᱠ ᱫᱟᱲᱮᱭᱟᱜᱼᱟ, ᱚᱱᱟ ᱠᱚᱫᱚ ᱠᱷᱚᱨᱚᱪ ᱠᱚ ᱠᱚᱢ ᱯᱟᱲᱟᱜᱼᱟ᱾ ᱟᱫᱚ ᱵᱟᱱᱟᱨ ᱯᱟᱦᱴᱟ ᱜᱮ ᱟᱵᱚᱣᱟᱜ ᱧᱮᱞ ᱫᱚᱨᱠᱟᱨ ᱠᱟᱱᱟ᱾ ᱢᱮᱜᱟᱡᱤᱱ ᱪᱮᱫ ᱞᱮᱠᱟ ᱪᱟᱞᱟᱜᱼᱟ, ᱚᱱᱠᱟ ᱜᱮ ᱯᱨᱤᱱᱴ ᱢᱤᱰᱤᱭᱟ ᱦᱚᱸ ᱪᱟᱞᱟᱣ ᱦᱚᱪᱚᱣᱟᱜ, ᱯᱨᱤᱱᱴ ᱪᱷᱟᱯᱟ ᱯᱩᱛᱷᱤ ᱯᱚᱛᱨᱤᱠᱟ ᱦᱚᱸ ᱪᱷᱟᱯᱟ ᱦᱚᱪᱚᱣᱟᱜ, ᱚᱱᱟ ᱨᱮᱱᱟᱜ ᱵᱚᱱ ᱠᱩᱨᱩᱢᱩᱴᱩᱭᱟ᱾ ᱵᱟᱝᱠᱷᱟᱱ ᱱᱚᱜᱼᱚᱭ ᱛᱚᱵᱚᱱ ᱧᱮᱞ ᱮᱫᱟ, ᱨᱚᱲ ᱠᱚ ᱵᱤᱱᱛᱤᱨᱤᱡᱚᱜ ᱠᱟᱱᱟ, ᱢᱤᱫᱴᱮᱱ ᱟᱸᱫᱳᱲ ᱵᱟᱵᱚᱱ ᱛᱮᱭᱟᱨ ᱫᱟᱲᱮᱭᱟᱜ ᱠᱟᱱᱟ᱾ ᱱᱚᱜᱼᱚᱭ ᱡᱮᱢ ᱞᱟᱹᱭᱮᱫᱼᱟ, ᱟᱸᱫᱳᱲ ᱢᱤᱫᱴᱮᱱ ᱵᱟᱵᱚᱱ ᱛᱮᱭᱟᱨ ᱫᱟᱲᱮᱭᱟᱜ ᱠᱟᱱᱟ᱾ ᱟᱫᱚ ᱱᱚᱜᱼᱚ ᱱᱚᱣᱟ ᱟᱸᱫᱳᱲ ᱵᱮᱱᱟᱣ ᱞᱟᱹᱜᱤᱫ ᱛᱮ ᱢᱤᱫᱴᱮᱱ ᱯᱞᱟᱴᱯᱷᱚᱨᱢ ᱛᱮᱭᱟᱨ ᱦᱩᱭᱩᱜᱼᱟ᱾ ᱮᱠᱫᱚᱢ᱾ ᱟᱨ ᱢᱤᱫᱴᱮᱱ ᱯᱞᱟᱴᱯᱷᱚᱨᱢ ᱨᱮ ᱥᱟᱱᱟᱢ ᱚᱱᱚᱞᱤᱭᱟᱹ ᱠᱚ, ᱚᱱᱚᱲᱦᱤᱭᱟᱹ ᱠᱚ ᱛᱤᱸᱜᱩ ᱠᱮᱴᱮᱡᱚᱜ ᱦᱩᱭᱩᱜᱼᱟ᱾ ᱱᱚᱜᱼᱚ ᱱᱚᱣᱟ ᱛᱤᱸᱜᱩ ᱠᱮᱴᱮᱡᱚᱜ ᱨᱮᱱᱟᱜ ᱟᱨ ᱵᱟᱠᱷᱟᱱ ᱥᱟᱹᱜᱟᱹᱭ ᱛᱚᱱᱚᱞ ᱨᱮᱱᱟᱜ ᱠᱟᱹᱢᱤ ᱢᱤᱫᱴᱮᱱ ᱯᱟᱛᱷᱟᱢ ᱥᱟᱥᱟᱯᱲᱟᱣ ᱮ ᱠᱟᱹᱢᱤ ᱫᱟᱲᱮᱭᱟᱜᱼᱟ᱾ ᱮᱠᱫᱚᱢ, ᱮᱠᱫᱚᱢ᱾ ᱠᱟᱹᱢᱤ ᱢᱟ ᱠᱟᱹᱢᱤ ᱜᱮ᱾ ᱱᱚᱜᱼᱚᱭ ᱦᱟᱸᱜ ᱢᱤᱫᱴᱮᱱ ᱧᱮᱞ ᱢᱟᱥᱮ, ᱟᱵᱚ ᱡᱚᱛᱚ ᱦᱚᱲ ᱜᱮᱵᱚᱱ ᱵᱟᱲᱟᱭᱟ ᱡᱮ 2003 ᱥᱟᱞ ᱨᱮᱱᱟᱜ 22 ᱰᱤᱥᱮᱢᱵᱚᱨ ᱦᱤᱞᱳᱜ ᱟᱵᱚᱣᱟᱜ ᱥᱟᱱᱛᱟᱞᱤ ᱯᱟᱹᱨᱥᱤ ᱫᱚ ᱥᱚᱝᱵᱤᱫᱷᱟᱱ ᱨᱮᱱᱟᱜ ᱤᱨᱟᱹᱞ ᱟᱱᱟᱜ ᱥᱩᱪᱤ ᱨᱮ ᱥᱮᱞᱮᱫ ᱟᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱢᱮᱱᱠᱷᱟᱱ ᱟᱨᱦᱚᱸ ᱱᱚᱝᱠᱟ ᱢᱤᱫᱴᱮᱱ ᱚᱰᱟᱨ ᱚᱰᱚᱠ ᱠᱟᱱᱟ, ᱚᱱᱟ ᱫᱚ 2012 ᱥᱟᱞ ᱨᱮ ᱯᱚᱥᱪᱤᱢ ᱵᱟᱝᱞᱟ ᱥᱚᱨᱠᱟᱨᱟᱜ ᱠᱟᱛᱷᱟᱧ ᱞᱟᱹᱭᱫᱟ, ᱱᱚᱰᱮ ᱠᱷᱚᱱ ᱢᱤᱫᱴᱮᱱ ᱥᱤᱠᱨᱤᱛᱤ ᱮᱢ ᱠᱟᱫᱟ ᱡᱮ ᱩᱱᱠᱩ, ᱨᱮᱯᱷᱟᱨᱮᱱᱥ ᱱᱟᱢᱵᱟᱨ ᱦᱚᱸᱧ ᱞᱟᱹᱭᱫᱟ, ᱡᱮ Section 3B of West Bengal Official Language Second Amendment Act 2012᱾ ᱱᱚᱣᱟ ᱫᱚ 24 ᱡᱟᱱᱩᱣᱟᱨᱤ 2013 ᱠᱳᱞᱠᱟᱛᱟ ᱜᱮᱡᱮᱴ ᱨᱮ ᱥᱚᱫᱚᱨ ᱟᱠᱟᱱᱟ᱾ ᱚᱸᱰᱮ ᱠᱚ ᱞᱟᱹᱭᱫᱟ, ᱡᱟᱦᱟᱸ ᱮᱞᱟᱠᱟ ᱨᱮ 10% ᱠᱷᱚᱱ ᱵᱟᱹᱲᱛᱤ ᱚᱱᱟ ᱯᱟᱹᱨᱥᱤ ᱨᱮᱱ ᱨᱚᱨᱚᱲ ᱦᱚᱲ ᱠᱚ ᱛᱟᱦᱮᱱᱟ, ᱟᱵᱚ ᱫᱚ ᱥᱟᱱᱛᱟᱲᱤᱭᱟᱜ ᱠᱟᱛᱷᱟ ᱜᱮᱵᱚᱱ ᱞᱟᱹᱭᱟ, ᱚᱸᱰᱮ ᱫᱚ ᱚᱯᱷᱤᱥ ᱟᱫᱟᱞᱚᱛ ᱠᱚᱨᱮ ᱥᱟᱱᱟᱢ ᱜᱮ ᱥᱟᱱᱛᱟᱲᱤ ᱛᱮ ᱞᱟᱲᱪᱟᱲ ᱦᱩᱭ ᱫᱟᱲᱮᱭᱟᱜᱼᱟ᱾ ᱪᱮᱫ ᱫᱚᱨᱠᱷᱟᱥᱛᱚ ᱚᱞᱮᱢ ᱞᱟᱹᱭ ᱥᱮ ᱨᱚᱲᱮᱢ ᱞᱟᱹᱭ ᱚᱯᱷᱤᱥ ᱨᱮᱦᱚᱸ, ᱥᱟᱱᱛᱟᱲ ᱛᱮᱢ ᱨᱚᱲ ᱫᱟᱲᱮᱭᱟᱜᱼᱟ᱾ ᱡᱟᱦᱟᱸᱭ ᱚᱯᱷᱤᱥᱟᱨ ᱠᱚ ᱡᱩᱫᱤ ᱵᱟᱠᱚ ᱵᱩᱡᱟ, ᱩᱱᱠᱩ ᱫᱚᱦᱚ ᱛᱮᱠᱚ ᱵᱟᱫᱽᱫᱷᱚᱜᱼᱟ, ᱚᱸᱰᱮ ᱚᱱᱩᱵᱟᱫᱚᱠ ᱞᱮᱠᱟᱛᱮ ᱫᱚᱦᱚ ᱛᱮᱠᱚ ᱵᱟᱫᱽᱫᱷᱚᱜᱼᱟ᱾ ᱚᱱᱟ ᱫᱚ ᱱᱤᱭᱚᱢ ᱨᱮ ᱢᱮᱱᱟᱜ ᱟᱠᱟᱫᱟ᱾ ᱢᱮᱱᱠᱷᱟᱱ ᱟᱵᱚ ᱩᱠᱩᱨ ᱚᱱᱟ ᱵᱚᱱ ᱫᱟᱹᱵᱤ ᱫᱟᱲᱮᱭᱟᱜ ᱠᱟᱱᱟ? ᱱᱚᱜᱼᱚ ᱱᱚᱝᱠᱟᱱᱟᱜ ᱡᱟᱦᱟᱸ ᱡᱚᱱᱚᱢᱚᱛ ᱮᱢ ᱞᱟᱹᱭᱮᱫᱼᱟ ᱥᱮ ᱡᱟᱦᱟᱸ ᱫᱟᱹᱵᱤ ᱠᱚᱨᱮᱱᱟᱜ ᱠᱟᱛᱷᱟ, ᱱᱤᱭᱟᱹ ᱠᱚᱫᱚ ᱢᱤᱰᱤᱭᱟ ᱫᱟᱨᱟᱭ ᱛᱮᱜᱮ ᱥᱟᱵ ᱨᱟᱠᱟᱵ ᱜᱟᱱᱚᱜᱼᱟ᱾ ᱯᱟᱛᱷᱟᱢ ᱠᱚᱦᱚᱸ ᱥᱴᱨᱚᱝ ᱢᱤᱰᱤᱭᱟ ᱞᱮᱠᱟᱛᱮ ᱠᱚ ᱠᱟᱹᱢᱤ ᱫᱟᱲᱮᱭᱟᱜᱼᱟ ᱠᱚ᱾ ᱟᱫᱚ ᱱᱤᱛᱚᱜᱟᱜ ᱱᱚᱜᱼᱚ ᱱᱚᱝᱠᱟᱱᱟᱜ ᱚᱠᱛᱚ ᱨᱮ ᱟᱵᱚᱣᱟᱜ ᱯᱟᱛᱷᱟᱢ ᱠᱚ ᱥᱟᱢᱟᱝ ᱨᱮ, ᱥᱟᱱᱛᱟᱲᱤ ᱯᱟᱛᱷᱟᱢ ᱠᱚ ᱥᱟᱢᱟᱝ ᱨᱮ ᱟᱨ ᱚᱠᱟ ᱚᱠᱟ ᱞᱮᱠᱟᱱᱟᱜ ᱟᱺᱜᱤᱵᱷᱟᱨ ᱠᱚ, ᱫᱟᱭᱤᱠ ᱠᱚ ᱟᱹᱰᱤ ᱵᱟᱹᱲᱛᱤ ᱯᱟᱞᱟᱣ ᱦᱩᱭᱩᱜᱼᱟ ᱢᱮᱱᱛᱮᱢ ᱢᱚᱱᱮᱭᱮᱫᱟ? ᱯᱟᱛᱷᱟᱢ ᱫᱚ ᱩᱱ ᱨᱮᱜᱮ ᱪᱟᱞᱟᱜᱼᱟ ᱡᱩᱫᱤ ᱟᱵᱚᱨᱮᱱ ᱦᱚᱲ ᱠᱚ ᱯᱟᱲᱦᱟᱣ ᱛᱟᱵᱚᱱ᱾ ᱟᱫᱚ ᱯᱟᱯᱟᱲᱦᱟᱣ ᱠᱚᱜᱮ ᱡᱩᱫᱤ ᱵᱟᱵᱚᱱ ᱧᱟᱢ ᱠᱚᱣᱟ, ᱚᱠᱚᱭ ᱞᱟᱹᱜᱤᱫ ᱯᱟᱛᱷᱟᱢ ᱥᱟᱯᱲᱟᱣ ᱥᱚᱫᱚᱨᱟᱢ? ᱟᱫᱚ ᱚᱱᱮ ᱱᱟᱦᱟᱜ ᱫᱚ ᱟᱞᱜᱟ ᱛᱮᱜᱮ ᱦᱟᱱᱮ ᱯᱷᱮᱥᱵᱩᱠ ᱠᱚᱨᱮ ᱦᱤᱱᱟᱹ ᱱᱤᱭᱟᱹ ᱵᱚᱱ ᱧᱟᱢ ᱮᱫᱟ, ᱦᱳᱣᱟᱴᱥᱮᱯ ᱠᱚᱨᱮ ᱵᱚᱱ ᱧᱟᱢ ᱜᱚᱫ ᱮᱫᱟ᱾ ᱪᱮᱫ ᱟᱢ ᱥᱮᱨᱮᱧᱮᱢ ᱞᱟᱹᱭ, ᱚᱱᱚᱬᱦᱮᱢ ᱞᱟᱹᱭ, ᱥᱮ ᱠᱟᱹᱦᱱᱤᱢ ᱞᱟᱹᱭ᱾ ᱟᱢᱟᱜ ᱪᱮᱫ ᱢᱚᱱᱮ ᱦᱩᱭᱩᱜ ᱛᱟᱢᱟ ᱡᱮ ᱯᱟᱛᱷᱟᱢ ᱥᱟᱥᱟᱯᱲᱟᱣᱤᱡ ᱞᱮᱠᱟᱛᱮ ᱱᱤᱛᱚᱜ ᱱᱚᱣᱟ ᱵᱚᱫᱚᱞᱚᱜ ᱠᱟᱱ ᱡᱩᱜᱽ ᱨᱮ ᱟᱨ ᱪᱮᱫ ᱪᱮᱫ ᱱᱟᱣᱟ ᱵᱷᱟᱵᱽᱛᱮ ᱪᱮᱫ ᱪᱮᱫ ᱟᱺᱜᱤᱵᱷᱟᱨ ᱠᱚ ᱯᱟᱞᱟᱣ ᱦᱩᱭᱩᱜᱼᱟ? ᱟᱵᱚ ᱩᱭᱦᱟᱹᱨ ᱦᱩᱭᱩᱜ ᱛᱟᱵᱚᱱᱟ, ᱯᱳᱭᱞᱳ ᱛᱮᱜᱮ ᱩᱭᱦᱟᱹᱨ ᱦᱩᱭᱩᱜ ᱛᱟᱵᱚᱱᱟ ᱡᱮ ᱱᱚᱜᱼᱚ ᱱᱟ ᱚᱞᱚᱜ ᱯᱟᱲᱦᱟᱣ ᱡᱤᱱᱤᱥ ᱥᱮ ᱯᱟᱛᱷᱟᱢ ᱫᱚ ᱪᱮᱫ ᱠᱟᱱᱟ, ᱱᱚᱣᱟ ᱡᱚᱛᱚ ᱦᱚᱲ ᱟᱹᱰᱤ ᱵᱮᱥ ᱠᱚᱡ ᱵᱚᱱ ᱵᱩᱡᱟ᱾ ᱚᱸᱰᱮ ᱯᱟᱹᱦᱤᱞ ᱨᱮᱜᱮᱧ ᱞᱟᱹᱭ ᱠᱮᱫ ᱵᱟ, ᱱᱚᱣᱟ ᱫᱚ ᱢᱤᱫᱴᱮᱱ ᱟᱵᱚᱣᱟᱜ ᱢᱟᱹᱱᱢᱤ ᱥᱚᱢᱟᱡᱽ ᱨᱮᱱᱟᱜ ᱢᱤᱫᱴᱮᱱ ᱟᱨᱥᱤ ᱠᱟᱱᱟ ᱯᱟᱛᱷᱟᱢ ᱠᱚᱫᱚ᱾ ᱟᱨᱥᱤ ᱨᱮᱜᱮ ᱟᱢᱟᱜ ᱥᱟᱱᱟᱢᱟᱜ ᱡᱷᱟᱞᱠᱟᱜ ᱛᱟᱢᱟ᱾ ᱟᱫᱚ ᱱᱚᱜᱼᱚ ᱱᱟ ᱢᱩᱞ ᱠᱟᱛᱷᱟ ᱡᱩᱫᱤ ᱵᱚᱱ ᱵᱩᱡᱽ ᱫᱟᱲᱮᱭᱟᱜᱼᱟ, ᱛᱟᱦᱚᱞᱮ ᱠᱷᱟᱱ ᱡᱚᱛᱚᱱᱟᱜ ᱜᱮ ᱦᱩᱭᱩᱜᱼᱟ᱾ ᱟᱫᱚ ᱚᱱᱮ ᱚᱱᱟ ᱪᱮᱸᱜᱷᱟᱣᱱᱟ ᱱᱤᱛ ᱦᱚᱸ ᱟᱵᱚ ᱥᱟᱱᱛᱟᱲ ᱠᱚ ᱛᱟᱞᱟᱨᱮ ᱡᱟᱹᱱᱤᱡ ᱠᱷᱟᱱ ᱚᱱᱠᱟ ᱢᱟᱪᱷᱟ ᱫᱚ ᱵᱟᱝ ᱦᱩᱭ ᱠᱟᱱᱟ᱾ ᱟᱸᱡᱚᱢ ᱵᱟᱲᱟᱜ ᱜᱮᱭᱟ, ᱟᱹᱰᱤ ᱟᱹᱰᱤ ᱢᱚᱱᱤᱥ ᱠᱚ ᱞᱟᱹᱭ ᱜᱮᱭᱟ ᱡᱮ ᱡᱟᱦᱟᱸ ᱥᱚᱢᱟᱡᱽ ᱨᱮᱱᱟᱜ ᱯᱩᱛᱷᱤ ᱯᱟᱛᱷᱟᱢ ᱵᱟᱝ ᱪᱟᱨᱪᱟᱜ ᱠᱟᱱᱟ, ᱵᱟᱝ ᱥᱚᱫᱚᱨᱚᱜ ᱠᱟᱱᱟ, ᱚᱱᱟ ᱥᱚᱢᱟᱡᱽ ᱫᱚ ᱞᱤᱪᱟᱹᱲ ᱜᱮ ᱛᱟᱦᱮᱱᱟ᱾ ᱴᱷᱤᱠ ᱚᱱᱠᱟᱱ ᱚᱵᱚᱥᱛᱷᱟ ᱨᱮᱜᱮ ᱟᱫᱚ ᱩᱱᱟᱹᱜ ᱢᱟᱱᱮ ᱦᱮᱢᱚᱲ ᱢᱮᱭᱚᱜ ᱠᱟᱛᱮ ᱛᱟᱦᱮᱸ ᱞᱮᱱᱠᱷᱟᱱ ᱛᱚ ᱵᱟᱝ ᱜᱟᱱᱚᱜᱼᱟ, ᱟᱵᱚ ᱠᱩᱨᱩᱢᱩᱴᱩ ᱦᱩᱭᱩᱜ ᱛᱟᱵᱚᱱᱟ᱾ ᱟᱨ ᱠᱚ ᱥᱟᱶᱛᱮ ᱢᱤᱞᱟᱹᱣ ᱠᱟᱛᱮ, ᱛᱟᱞ ᱢᱤᱞᱟᱹᱣ ᱠᱟᱛᱮ ᱟᱵᱚ ᱦᱚᱸ ᱞᱟᱦᱟᱜ ᱦᱩᱭᱩᱜ ᱛᱟᱵᱚᱱᱟ᱾ ᱚᱠᱟ ᱞᱮᱠᱟ ᱛᱮᱵᱚᱱ ᱞᱟᱦᱟᱜᱼᱟ? ᱚᱱᱟ ᱫᱚ ᱮᱠᱢᱟᱛᱨᱚ ᱯᱟᱲᱦᱟᱣ ᱠᱚ ᱩᱱᱠᱩ ᱞᱟᱦᱟᱜ ᱦᱤᱡᱩᱜ ᱦᱩᱭᱩᱜ ᱛᱟᱠᱚᱣᱟ᱾ ᱱᱤᱛᱚᱜ ᱛᱚ ᱫᱚᱢᱮ ᱠᱚ ᱯᱟᱲᱦᱟᱜ ᱠᱟᱱ ᱛᱟᱵᱚᱱᱟ, ᱮᱢᱚᱱ ᱪᱮᱫ ᱥᱟᱱᱛᱟᱞᱤ ᱛᱮᱦᱚᱸ ᱵᱤᱮ, ᱮᱢᱮ ᱫᱚᱢᱮ ᱠᱚ ᱯᱟᱥᱮᱫ ᱛᱟᱵᱚᱱᱟ᱾ ᱯᱟᱹᱨᱥᱤ ᱥᱟᱶᱦᱮᱫ ᱱᱤᱭᱟᱹ ᱠᱚ ᱛᱚᱨᱟᱣ ᱨᱟᱠᱟᱵ ᱞᱟᱹᱜᱤᱫ ᱛᱮ ᱮᱠᱷᱮᱱ ᱯᱟᱛᱷᱟᱢ ᱪᱷᱟᱯᱟ ᱥᱩᱢᱩᱝ ᱫᱚ ᱵᱟᱝᱟ, ᱤᱱᱟᱹ ᱠᱚ ᱥᱟᱶ ᱥᱟᱶᱛᱮ ᱟᱨᱦᱚᱸ ᱮᱴᱟᱜ ᱞᱮᱠᱟᱱᱟᱜ ᱠᱟᱹᱢᱤ ᱠᱚ, ᱢᱮᱱᱢᱟ ᱣᱟᱨᱠᱥᱚᱯ ᱞᱮᱠᱟᱱᱟᱜ ᱠᱟᱹᱢᱤ ᱠᱚ, ᱥᱮᱢᱤᱱᱟᱨ ᱠᱚ ᱞᱮᱠᱟᱱᱟᱜ ᱠᱟᱹᱢᱤ ᱠᱚ, ᱱᱤᱭᱟᱹ ᱠᱚ ᱞᱟᱹᱠᱛᱤᱜ ᱠᱟᱱᱟ᱾ ᱮᱠᱟᱱᱛᱚ ᱞᱟᱹᱠᱛᱤ ᱠᱟᱱᱟ᱾ ᱮᱠᱫᱚᱢ ᱡᱮ ᱵᱟᱝ ᱦᱩᱭᱩᱜ ᱠᱟᱱᱟ ᱚᱱᱠᱟ ᱫᱚ ᱵᱟᱝ, ᱦᱟᱸᱰᱮ ᱱᱟᱰᱮ ᱦᱩᱭ ᱫᱚ ᱦᱩᱭᱩᱜ ᱠᱟᱱ ᱜᱮᱭᱟ, ᱛᱩᱞᱚᱱᱟᱢᱩᱞᱚᱠ ᱦᱚᱭᱛᱳ ᱠᱚᱢ ᱦᱩᱭᱩᱜ ᱠᱟᱱᱟ, ᱢᱮᱱᱠᱷᱟᱱ ᱦᱩᱭᱩᱜ ᱠᱟᱱᱟ᱾ ᱮᱠᱫᱚᱢ ᱮᱛᱚᱦᱚᱵ ᱥᱮᱫ ᱫᱚ ᱱᱚᱝᱠᱟ ᱫᱚ ᱡᱟᱹᱱᱤᱡ ᱵᱟᱝ ᱧᱮᱞᱚᱜ ᱠᱟᱱ ᱛᱟᱦᱮᱸᱫ᱾ ᱱᱚᱝᱠᱟ ᱱᱩᱱᱟᱹᱜ ᱥᱮᱢᱤᱱᱟᱨ ᱣᱟᱨᱠᱥᱚᱯ ᱫᱚ ᱵᱟᱝ ᱦᱩᱭᱩᱜ ᱠᱟᱱ ᱛᱟᱦᱮᱱᱟ᱾ ᱚᱱᱟ ᱛᱩᱞᱚᱱᱟ ᱱᱤᱛᱚᱜ ᱫᱚ ᱦᱩᱭᱩᱜ ᱠᱟᱱ ᱜᱮᱭᱟ, ᱵᱟᱝ ᱫᱚ ᱵᱟᱝ᱾ ᱟᱫᱚ ᱚᱱᱮ ᱟᱵᱚᱣᱟᱜ ᱪᱮᱸᱜᱷᱟᱱ ᱠᱟᱹᱴᱤᱡ ᱠᱚᱢ ᱧᱚᱜ ᱜᱮᱭᱟ, ᱚᱱᱮ ᱵᱟᱹᱧ ᱞᱟᱹᱭ ᱠᱮᱫ᱾ ᱟᱨ ᱡᱟᱦᱟᱸ ᱟᱵᱚ ᱥᱚᱦᱚᱨ ᱵᱟᱡᱟᱨ ᱠᱚᱨᱮ ᱢᱮᱱᱟᱜ ᱵᱚᱱᱟ, ᱟᱹᱰᱤ ᱫᱩᱠ ᱟᱹᱭᱠᱟᱹᱜᱼᱟ, ᱟᱵᱚᱨᱮᱱ ᱢᱟᱹᱭ ᱵᱟᱹᱵᱩ ᱛᱟᱠᱚ ᱚᱱᱠᱟ ᱵᱟᱝ ᱠᱚ ᱨᱚᱲ ᱞᱟᱹᱜᱤᱫᱚᱜ ᱠᱟᱱᱟ, ᱥᱟᱱᱛᱟᱲᱤ ᱵᱟᱝ ᱠᱚ ᱪᱚᱨᱪᱟᱭᱮᱫᱟ᱾ ᱯᱩᱛᱷᱤ ᱯᱟᱲᱦᱟᱣ ᱥᱮ ᱯᱟᱛᱷᱟᱢ ᱯᱟᱲᱦᱟᱣ ᱢᱟ ᱥᱟᱺᱜᱤᱧ ᱨᱮᱱᱟᱜ ᱠᱟᱛᱷᱟ, ᱨᱚᱲ ᱦᱚᱸᱠᱚ ᱵᱤᱱᱛᱤ ᱨᱮᱡᱮᱫ ᱛᱟᱵᱚᱱᱟ᱾ ᱮᱢᱚᱱ ᱪᱮᱫ ᱢᱟᱱᱮ ᱥᱟᱱᱛᱟᱲᱤ ᱨᱚᱲ ᱛᱮᱠᱚ ᱞᱟᱡᱟᱜ ᱠᱟᱱᱟ᱾ ᱨᱚᱲ ᱵᱤᱱᱛᱤ ᱨᱮᱱᱟᱜ ᱠᱟᱛᱷᱟᱢ ᱞᱟᱹᱭᱮᱫᱼᱟ, ᱥᱳᱥᱟᱞ ᱢᱤᱰᱤᱭᱟ ᱠᱚᱨᱮ ᱫᱚ ᱡᱟᱹᱱᱤᱡ ᱚᱸᱰᱮ ᱫᱚ ᱡᱟᱹᱱᱤᱡ ᱡᱟᱦᱟᱱᱟᱜ ᱚᱱᱠᱟᱱᱟᱜ ᱪᱷᱟᱹᱠᱱᱤ ᱫᱚ ᱵᱟᱝ ᱛᱟᱦᱮᱱ ᱠᱟᱱᱟ, ᱡᱟᱦᱟᱱᱟᱜ ᱥᱟᱢᱴᱟᱣ ᱥᱟᱺᱦᱤᱡ ᱢᱤᱫᱴᱮᱱ ᱥᱴᱮᱱᱰᱟᱨᱰᱟᱭᱤᱡᱽ ᱨᱮᱱᱟᱜ ᱳᱭᱮ ᱫᱚ ᱵᱟᱝ ᱧᱟᱢᱚᱜ ᱠᱟᱱᱟ᱾ ᱚᱱᱟ ᱛᱮᱜᱮ ᱡᱟᱹᱱᱤᱡ ᱟᱨᱚ ᱵᱟᱹᱲᱛᱤ ᱵᱤᱱᱛᱤ ᱨᱮᱡᱚᱜ ᱠᱟᱱᱟ ᱥᱮ ᱪᱮᱫ ᱞᱮᱠᱟ? ᱦᱮᱸ, ᱛᱟ ᱛᱚ ᱚᱵᱚᱥᱥᱳᱭ᱾ ᱢᱮᱱᱠᱷᱟᱱ ᱢᱤᱫᱴᱮᱱ ᱯᱟᱛᱷᱟᱢ ᱨᱮᱫᱚ ᱚᱸᱰᱮ ᱵᱩᱫ ᱟᱹᱠᱤᱞᱟᱱ ᱦᱚᱲ ᱠᱚ ᱫᱟᱨᱟᱭ ᱛᱮ ᱢᱤᱫᱴᱮᱱ ᱯᱟᱛᱷᱟᱢ ᱩᱪᱷᱟᱹᱱ ᱞᱮᱱᱠᱷᱟᱱ ᱚᱱᱟ ᱠᱚᱫᱚ ᱡᱟᱹᱱᱤᱡ ᱛᱚ ᱚᱱᱟ ᱠᱚ ᱥᱚᱝᱥᱳᱫᱷᱚᱱ ᱠᱮᱭᱟ ᱡᱮ ᱱᱚᱣᱟ ᱫᱚ ᱱᱚᱝᱠᱟ ᱠᱟᱹᱴᱤᱡ ᱚᱞ ᱛᱟᱵᱚᱱ ᱯᱮ, ᱠᱟᱹᱴᱤᱡ ᱥᱚᱡᱷᱮ ᱫᱟᱲᱮᱭᱟᱜᱼᱟ᱾ ᱥᱟᱥᱟᱯᱲᱟᱣ ᱠᱚᱫᱚ ᱚᱱᱟ ᱠᱚ ᱥᱚᱝᱥᱳᱫᱷᱚᱱ ᱠᱮᱭᱟ᱾ ᱯᱟᱛᱷᱟᱢ ᱨᱮᱫᱚ ᱵᱟᱛᱚᱞ ᱢᱟᱱᱟ ᱨᱮᱱᱟᱜ ᱠᱟᱛᱷᱟ, ᱦᱮᱸ, ᱚᱸᱰᱮ ᱛᱟᱦᱮᱱ ᱜᱮᱭᱟ᱾ ᱨᱮᱥᱴᱨᱤᱠᱥᱚᱱ ᱨᱮᱱᱟᱜ ᱠᱟᱛᱷᱟ᱾ ᱦᱮᱸ, ᱛᱟᱦᱮᱱ ᱜᱮᱭᱟ, ᱛᱟᱦᱮᱱ ᱜᱮᱭᱟ᱾ ᱰᱟᱠᱛᱟᱨ ᱥᱩᱨᱮᱱᱫᱨᱚᱱᱟᱛᱷ ᱢᱟᱱᱰᱤ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱵᱟᱨᱭᱟ ᱦᱟᱹᱴᱤᱧ ᱛᱮ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱠᱚ ᱱᱤᱭᱟᱹ ᱵᱟᱵᱚᱛ ᱛᱮᱢ ᱜᱟᱞᱢᱟᱨᱟᱣ ᱠᱮᱫ ᱠᱷᱟᱹᱛᱤᱨ ᱟᱨ ᱟᱢᱟᱜ ᱫᱟᱢᱟᱱ ᱚᱠᱛᱚ ᱱᱚᱰᱮᱢ ᱵᱤᱛᱟᱹᱣ ᱠᱮᱫ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱢᱟ, ᱤᱧ ᱯᱟᱦᱴᱟ ᱠᱷᱚᱱ ᱟᱨᱦᱚᱸ ᱫᱚᱦᱲᱟ ᱛᱮ ᱡᱚᱦᱟᱨ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱵᱟᱵᱚᱫ ᱛᱮ ᱰᱟᱠᱛᱟᱨ ᱥᱩᱨᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱩᱛᱞᱟᱞ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱚᱨᱟᱥᱚᱨᱤ ᱯᱷᱳᱱ ᱛᱮ ᱨᱚᱯᱚᱲ ᱟᱠᱷᱲᱟ ᱨᱮ ᱥᱴᱩᱰᱤᱭᱳ ᱨᱮ ᱥᱮᱴᱮᱨᱮ ᱛᱟᱦᱮᱱᱟ ᱢᱟᱱᱚᱛᱤᱭᱟᱹ ᱯᱟᱨᱵᱚᱛᱤ ᱢᱟᱱᱰᱤ᱾ ᱜᱟᱞᱢᱟᱨᱟᱣ ᱨᱮᱭᱟᱜ ᱥᱟᱛᱟᱢ ᱫᱚ ᱦᱟᱨᱟᱜ ᱠᱟᱱ ᱜᱤᱫᱽᱨᱟᱹ ᱠᱚᱣᱟᱜ ᱡᱚᱢ ᱦᱮᱣᱟ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱮᱥᱤᱥᱴᱮᱱᱴ ᱯᱨᱚᱯᱷᱮᱥᱟᱨ ᱱᱟᱨᱟᱭᱚᱱ ᱪᱚᱱᱫᱨᱚ ᱢᱩᱨᱢᱩ, ᱮᱥᱤᱥᱴᱮᱱᱴ ᱯᱨᱚᱯᱷᱮᱥᱟᱨ ᱜᱚᱝᱜᱟᱨᱟᱢ ᱢᱩᱨᱢᱩ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱱᱟᱞᱮ ᱪᱟᱴᱠᱟ ᱨᱮ ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ ᱞᱩᱜᱩ ᱞᱩᱢᱟᱹᱝ ᱫᱚᱠᱤᱱ ᱛᱚᱞᱟ ᱠᱟᱱ ᱫᱚ, ᱞᱩᱜᱩ ᱞᱩᱢᱟᱹᱝ ᱫᱚᱠᱤᱱ ᱛᱚᱞᱟ ᱠᱟᱱ ᱫᱚ᱾ ᱡᱚᱛᱚᱱ ᱵᱤᱱᱟ ᱞᱩᱜᱩ ᱞᱩᱢᱟᱹᱝ ᱜᱚ, ᱱᱚᱠᱚ ᱡᱚᱛᱚᱱ ᱵᱤᱱᱟ ᱞᱩᱜᱩ ᱞᱩᱢᱟᱹᱝ᱾ ᱱᱟᱞᱮ ᱪᱟᱴᱠᱟ ᱨᱮ ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ, ᱞᱩᱜᱩ ᱞᱩᱢᱟᱹᱝ ᱫᱚᱠᱤᱱ ᱛᱚᱞᱟ ᱠᱟᱱᱟ ᱫᱚ ᱜᱚ, ᱞᱩᱜᱩ ᱞᱩᱢᱟᱹᱝ ᱫᱚᱠᱤᱱ ᱛᱚᱞᱟ ᱠᱟᱱᱟ ᱫᱚ᱾ ᱟᱭᱳ ᱦᱚᱸᱭ ᱫᱟᱱᱟᱝ ᱮᱱᱟ, ᱵᱟᱵᱟ ᱦᱚᱸᱭ ᱜᱩᱨᱮᱱᱟ, ᱵᱟᱵᱟ ᱦᱚᱸᱭ ᱜᱩᱨᱮᱱᱟ᱾ ᱱᱚᱠᱚ ᱡᱚᱛᱚᱱ ᱵᱤᱱᱟ ᱞᱩᱜᱩ ᱞᱩᱢᱟᱹᱝ, ᱱᱚᱠᱚ ᱡᱚᱛᱚᱱ ᱵᱤᱱᱟ ᱞᱩᱜᱩ ᱞᱩᱢᱟᱹᱝ᱾ ᱱᱟᱞᱮ ᱪᱟᱴᱠᱟ ᱨᱮ ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ, ᱞᱩᱜᱩ ᱞᱩᱢᱟᱹᱝ ᱫᱚᱠᱤᱱ ᱛᱚᱞᱟ ᱠᱟᱱᱟ ᱫᱚ᱾ ᱠᱤᱱ ᱛᱚᱞ ᱟᱠᱟᱱ ᱫᱚ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾